ᱤᱭᱩᱴᱩᱵᱽ ᱨᱮᱱ ᱟᱨ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱞᱟᱭᱤᱵᱷ ᱠᱞᱟᱥ ᱫᱚ ᱵᱟᱝ ᱠᱚᱨᱟᱣ ᱦᱩᱭ ᱠᱟᱱᱟ, ᱛᱚ ᱚᱱᱟ ᱞᱮᱠᱟᱛᱮ ᱢᱤᱫᱴᱟᱝ ᱨᱮᱠᱚᱨᱰ ᱵᱷᱤᱰᱤᱭᱳ ᱮᱢ ᱦᱩᱭ ᱠᱟᱱᱟ, ᱡᱟᱦᱟᱸ ᱫᱚ ᱫᱩᱞᱟᱹᱲ ᱠᱷᱟᱹᱛᱤᱨ᱾ ᱛᱚ ᱤᱱᱟᱹ ᱯᱚᱨᱮ ᱜᱮ ᱟᱨ ᱢᱤᱫᱴᱟᱝ ᱡᱟᱦᱟᱸ ᱠᱟᱹᱦᱱᱤ, ᱱᱚᱣᱟ ᱫᱚ ᱟᱹᱨᱥᱤ ᱠᱟᱹᱦᱱᱤ ᱯᱩᱛᱷᱤ ᱠᱷᱚᱱᱟᱜ, ᱱᱚᱣᱟ ᱠᱟᱹᱦᱱᱤ ᱫᱚ ᱠᱚᱞᱮᱱᱫᱨᱚᱱᱟᱛᱷ ᱢᱟᱱᱰᱤ ᱜᱚᱢᱠᱮᱭᱟᱜ ᱡᱟᱦᱟᱸ ᱟᱹᱨᱥᱤ ᱯᱩᱛᱷᱤ ᱢᱮᱱᱟᱜ ᱟᱠᱟᱫᱟ, ᱚᱸᱰᱮ ᱠᱷᱚᱱᱟᱜ ᱜᱮ ᱱᱚᱣᱟ ᱥᱟᱢᱠᱟ ᱥᱟᱹᱴᱤ ᱡᱟᱦᱟᱸ ᱠᱟᱹᱦᱱᱤ ᱠᱟᱱᱟ, ᱱᱚᱣᱟ ᱠᱟᱹᱦᱱᱤ ᱱᱤᱛᱚᱜ ᱵᱚᱱ ᱯᱟᱲᱦᱟᱜᱼᱟ᱾ ᱟᱨ ᱱᱚᱣᱟ ᱨᱮᱱᱟᱜ ᱡᱟᱦᱟᱸ ᱠᱩᱠᱞᱤ ᱡᱟᱦᱟᱸ ᱞᱮᱠᱟ ᱠᱚ ᱦᱤᱡᱩᱜᱼᱟ, ᱚᱱᱟ ᱞᱮᱠᱟ ᱛᱮᱜᱮ ᱱᱚᱣᱟ ᱠᱟᱹᱦᱱᱤ ᱦᱚᱸ ᱜᱟᱞᱚᱪ ᱦᱩᱭᱩᱜᱼᱟ᱾ ᱛᱚ ᱪᱚᱞᱚ ᱛᱚᱵᱮ ᱱᱚᱣᱟ ᱠᱟᱹᱦᱱᱤ ᱟᱜᱮ ᱵᱚᱱ ᱯᱟᱲᱦᱟᱣ ᱞᱮᱱ ᱜᱮ, ᱛᱟᱨᱯᱚᱨᱮ ᱱᱚᱣᱟ ᱨᱮᱱᱟᱜ ᱡᱟᱦᱟᱸ ᱠᱩᱠᱞᱤ ᱛᱮᱞᱟ ᱚᱱᱟ ᱫᱚ ᱯᱚᱨᱮ ᱵᱚᱱ ᱜᱟᱞᱚᱪᱟ, ᱦᱮᱸ ᱥᱮ᱾ ᱱᱚᱰᱮ ᱯᱳᱭᱞᱳ ᱨᱮ ᱱᱚᱰᱮ ᱞᱟᱹᱭᱮᱫ ᱠᱟᱱᱟᱭ ᱡᱮ ᱡᱟᱦᱟᱸ ᱪᱩᱨᱤᱛ ᱵᱚᱱ ᱧᱟᱢᱮ ᱠᱟᱱᱟ, ᱨᱩᱯᱥᱤᱝ ᱫᱚ ᱦᱚᱯᱚᱱ ᱮᱨᱟ ᱦᱤᱨᱤ ᱪᱟᱞᱟᱜ ᱠᱟᱱᱟ᱾ ᱛᱚ ᱨᱩᱯᱥᱤᱝ ᱡᱟᱦᱟᱸ ᱱᱚᱣᱟ ᱥᱟᱢᱠᱟ ᱥᱟᱹᱴᱤ ᱠᱟᱹᱦᱱᱤ ᱨᱮᱱ ᱪᱩᱨᱤᱛ ᱞᱮᱠᱟᱛᱮ ᱵᱚᱱ ᱧᱟᱢᱮ ᱠᱟᱱᱟ, ᱦᱮᱸ ᱥᱮ᱾ ᱮᱵᱚᱝ ᱩᱱᱤ ᱫᱚ ᱚᱠᱚᱭ ᱴᱷᱮᱱ ᱪᱟᱞᱟᱜ ᱠᱟᱱᱟᱭ ᱦᱤᱨᱤ? ᱦᱚᱯᱚᱱ ᱮᱨᱟ ᱴᱷᱮᱱ ᱦᱤᱨᱤ ᱪᱟᱞᱟᱜ ᱠᱟᱱᱟᱭ᱾ ᱟᱭᱢᱟ ᱫᱤᱱ ᱦᱚᱯᱚᱱ ᱮᱨᱟ ᱢᱟᱭᱱᱚ, ᱱᱚᱰᱮ ᱦᱚᱸ ᱠᱤᱱᱛᱩ ᱟᱡ ᱡᱟᱦᱟᱸ ᱦᱚᱯᱚᱱ ᱮᱨᱟ ᱠᱟᱱ ᱛᱟᱭᱟᱭ ᱥᱮ ᱠᱩᱲᱤ ᱜᱤᱫᱽᱨᱟᱹ ᱠᱟᱱ ᱛᱟᱭᱟᱭ, ᱩᱱᱤ ᱫᱚ ᱦᱩᱭᱩᱜ ᱠᱟᱱᱟ ᱢᱟᱭᱱᱚ᱾ ᱛᱚ ᱩᱱᱤ ᱡᱟᱶᱟᱭ ᱠᱟᱫᱮᱭᱟᱭ ᱥᱮ ᱜᱚᱝ ᱠᱟᱫᱮᱭᱟᱭ, ᱛᱚ ᱩᱱᱤ ᱦᱤᱨᱤ ᱪᱟᱞᱟᱜ ᱠᱟᱱᱟᱭ᱾ ᱛᱚ ᱵᱟᱭ ᱧᱮᱞ ᱠᱟᱫᱮ ᱞᱮᱠᱟᱛᱮ ᱢᱚᱱᱮ ᱦᱚᱭᱛᱳ ᱵᱮᱥ ᱵᱟᱭ ᱵᱩᱡᱷᱟᱹᱣ ᱮᱫᱟ᱾ ᱢᱟᱭᱱᱚ ᱡᱟᱶᱟᱭ ᱚᱲᱟᱜ ᱠᱷᱚᱱ ᱵᱟᱝ ᱠᱚ ᱦᱮᱡ ᱦᱚᱪᱚᱣᱟᱭᱟ ᱟᱯᱟ ᱵᱟᱨᱮ ᱚᱲᱟᱜ, ᱦᱮᱸᱥᱮ᱾ ᱡᱟᱦᱟᱸ ᱫᱚ ᱢᱤᱫᱴᱟᱝ ᱢᱟᱭᱱᱚᱣᱟᱜ ᱡᱟᱦᱟᱸ ᱡᱟᱶᱟᱭ ᱚᱲᱟᱜ, ᱚᱸᱰᱮ ᱠᱷᱚᱱ ᱠᱤᱱᱛᱩ ᱟᱠᱚ ᱟᱯᱟ ᱵᱟᱨᱮ ᱚᱲᱟᱜ ᱛᱮ ᱵᱟᱠᱚ ᱦᱮᱡ ᱦᱚᱪᱚᱣᱟᱭᱟ᱾ ᱦᱚᱯᱚᱱ ᱮᱨᱟ ᱦᱤᱞᱤ ᱞᱟᱹᱜᱤᱫ ᱟᱭᱢᱟ ᱫᱷᱟᱣ ᱜᱮᱭ ᱱᱮᱰᱟ ᱵᱟᱲᱟ ᱟᱠᱟᱫᱟ ᱨᱩᱯᱥᱤᱝ, ᱢᱮᱱᱠᱷᱟᱱ ᱦᱟᱱᱮ ᱵᱟᱯᱞᱟ ᱨᱮ ᱛᱚᱧᱪᱚᱠ ᱞᱮᱱ ᱥᱟᱭᱠᱮᱞ ᱟᱨ ᱨᱮᱰᱤᱭᱳ ᱠᱷᱟᱹᱛᱤᱨ ᱩᱱ ᱠᱷᱚᱱ ᱵᱟᱭ ᱥᱮᱱ ᱫᱟᱲᱮ ᱠᱟᱣᱫᱟ᱾ ᱡᱟᱦᱟᱸ ᱫᱚ ᱱᱚᱰᱮ ᱢᱤᱫᱴᱟᱝ ᱧᱮᱞᱚᱜ ᱠᱟᱱᱟ ᱡᱮ ᱵᱟᱯᱞᱟ ᱨᱮ ᱡᱟᱦᱟᱸ ᱫᱚ ᱨᱩᱯᱥᱤᱝ ᱟᱭᱤᱡ ᱦᱚᱯᱚᱱ ᱮᱨᱟ ᱡᱟᱦᱟᱸ ᱫᱚ ᱮᱢ ᱞᱮᱠᱟᱛᱮ, ᱢᱮᱱᱫᱚ ᱡᱟᱶᱟᱭᱟᱜ ᱚᱡᱽ ᱞᱮᱠᱟᱛᱮ ᱥᱮ ᱡᱟᱦᱟᱸᱭᱟᱜ ᱯᱚᱱ ᱞᱮᱠᱟᱛᱮ ᱡᱟᱦᱟᱸ ᱫᱚ ᱵᱟᱭ ᱮᱢ ᱠᱟᱣᱫᱮᱭᱟ, ᱥᱮ ᱩᱱ ᱚᱠᱛᱚ ᱡᱟᱦᱟᱸ ᱫᱚ ᱛᱚᱧᱪᱚᱠ ᱥᱮ ᱢᱮᱱᱫᱚ ᱡᱟᱦᱟᱸ ᱫᱚ ᱢᱤᱫᱴᱟᱝ ᱛᱚᱨᱠᱚ ᱦᱩᱭ ᱞᱮᱱ ᱛᱟᱹᱠᱤᱱᱟ᱾ ᱥᱟᱭᱠᱮᱞ ᱮᱵᱚᱝ ᱨᱮᱰᱤᱭᱳ ᱡᱟᱦᱟᱸ ᱫᱚ ᱯᱚᱱ ᱞᱮᱠᱟᱛᱮ ᱦᱚᱭᱛᱳ ᱡᱟᱶᱟᱭᱮ ᱠᱷᱚᱭ ᱞᱮᱫᱟ, ᱮᱵᱚᱝ ᱚᱱᱟ ᱠᱷᱟᱹᱛᱤᱨ ᱛᱮ ᱠᱤᱱᱛᱩ ᱡᱟᱦᱟᱸ ᱫᱚ ᱵᱟᱯᱞᱟ ᱯᱚᱨᱮ ᱠᱤᱱᱛᱩ ᱟᱫᱚ ᱩᱱ ᱠᱷᱚᱱ ᱵᱟᱭ ᱥᱮᱱ ᱫᱟᱲᱮ ᱠᱟᱣᱫᱟ᱾ ᱡᱚᱛᱚᱠᱷᱚᱱ ᱚᱱᱟ ᱯᱚᱨᱡᱚᱱᱛᱚ ᱦᱚᱭᱛᱳ ᱡᱟᱦᱟᱸ ᱵᱟᱝ ᱮᱢᱟᱭᱟᱭ ᱡᱟᱶᱟᱭ ᱜᱚᱢᱠᱮ, ᱛᱚᱛᱚᱠᱷᱚᱱ ᱯᱚᱨᱡᱚᱱᱛᱚ ᱦᱚᱭᱛᱳ ᱟᱭᱟᱜ ᱡᱟᱦᱟᱸ ᱚᱸᱰᱮ ᱢᱮᱫᱦᱟ ᱵᱟᱝ ᱫᱮᱠᱷᱟᱣ ᱞᱮᱠᱟᱱᱟᱜ, ᱱᱚᱣᱟ ᱦᱚᱛᱮᱡ ᱛᱮ ᱵᱟᱭ ᱥᱮᱱ ᱠᱟᱱᱟ᱾ ᱵᱟᱞᱟ ᱯᱟᱹᱲᱦᱟᱹᱜ ᱛᱮᱦᱚᱸ ᱡᱟᱦᱟᱸ ᱞᱮᱠᱟᱛᱮᱭ ᱯᱟᱨᱚᱢ ᱞᱮᱫ ᱜᱮᱭᱟ᱾ ᱢᱮᱱᱫᱚ ᱡᱟᱦᱟᱸ ᱫᱚ ᱵᱟᱯᱞᱟ ᱯᱚᱨᱮ ᱡᱟᱦᱟᱸ ᱫᱚ ᱵᱟᱞᱟ ᱯᱟᱹᱲᱦᱟᱹᱜ ᱨᱮᱱᱟᱜ ᱟᱵᱚᱣᱟᱜ ᱥᱤᱥᱴᱮᱢ ᱥᱮ ᱵᱟᱯᱞᱟ ᱟᱹᱨᱤ ᱥᱮᱨᱣᱟ ᱨᱮ ᱡᱟᱦᱟᱸ ᱢᱮᱱᱟᱜ ᱟᱠᱟᱫᱟ, ᱚᱱᱟ ᱦᱚᱸ ᱠᱤᱱᱛᱩ ᱡᱟᱦᱟᱸ ᱞᱮᱠᱟᱛᱮᱭ ᱨᱩᱯᱥᱤᱝ ᱫᱚ ᱪᱤᱠᱟᱹ ᱯᱟᱨᱚᱢ ᱞᱮᱫ ᱛᱟᱦᱮᱸ ᱠᱟᱱᱟᱭ, ᱦᱮᱸ ᱥᱮ᱾ ᱤᱱᱟᱹ ᱯᱚᱨᱮ ᱪᱮᱫ ᱞᱮᱫᱟᱭ? ᱵᱟᱯᱞᱟ ᱨᱮ ᱡᱟᱶᱟᱭ ᱜᱚᱢᱠᱮᱛ ᱞᱟᱹᱜᱤᱫ ᱥᱟᱭᱠᱮᱞ ᱟᱨ ᱨᱮᱰᱤᱭᱳ ᱮᱢ ᱨᱮᱭᱟᱜ ᱠᱟᱛᱷᱟ ᱛᱟᱦᱮᱸ ᱠᱟᱱᱟ᱾ ᱮᱱᱛᱮᱫ ᱦᱚᱯᱚᱱ ᱮᱨᱟ ᱡᱟᱶᱟᱭ ᱜᱚᱢᱠᱮ ᱠᱚ ᱥᱟᱡᱽᱵᱟᱡᱽ ᱠᱟᱠᱚ ᱫᱚ ᱚᱠᱚᱭ ᱵᱟᱭ ᱨᱟᱹᱥᱠᱟᱹᱜᱼᱟ? ᱢᱮᱱᱠᱷᱟᱱ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱮᱢ ᱨᱮᱱᱟᱜ ᱠᱟᱛᱷᱟ ᱛᱟᱦᱮᱸ ᱠᱟᱱᱟ, ᱠᱤᱱᱛᱩ ᱡᱟᱦᱟᱸ ᱫᱚ ᱵᱟᱭ ᱮᱢ ᱟᱠᱟᱫ ᱛᱮ, ᱮᱵᱚᱝ ᱡᱟᱦᱟᱸ ᱫᱚ ᱟᱭᱟᱜ ᱢᱚᱱᱮ ᱨᱮ ᱚᱱᱠᱟᱭ ᱞᱟᱹᱭᱮᱫ ᱠᱟᱱᱟ ᱡᱮ ᱥᱟᱱᱟᱢ ᱦᱚᱲ ᱠᱚᱣᱟᱜ ᱜᱮ, ᱢᱟᱱᱮ ᱥᱟᱱᱟᱢ ᱟᱭᱳᱼᱵᱟᱵᱟ ᱠᱚᱣᱟᱜ ᱜᱮ ᱟᱡ ᱨᱮᱱ ᱡᱟᱶᱟᱭ ᱜᱚᱢᱠᱮ ᱫᱚᱠᱚ ᱥᱟᱡᱟᱣ ᱵᱟᱡᱟᱣ ᱠᱚᱣᱟ᱾ ᱠᱤᱱᱛᱩ ᱱᱩᱭᱟᱜ ᱦᱚᱸ ᱚᱱᱠᱟ ᱨᱟᱹᱥᱠᱟᱹ ᱦᱚᱸ ᱛᱟᱦᱮᱸ ᱠᱟᱱᱟ, ᱠᱤᱱᱛᱩ ᱡᱟᱦᱟᱸ ᱫᱚ ᱟᱭᱟᱜ ᱯᱮ ᱯᱮ ᱜᱚᱴᱟᱝ ᱦᱚᱯᱚᱱ, ᱦᱮᱸ, ᱢᱟᱭᱱᱩᱣᱟᱜ ᱵᱟᱯᱞᱟ ᱢᱤᱫ ᱪᱟᱸᱫᱚ ᱞᱟᱦᱟ ᱠᱚ ᱵᱷᱮᱜᱟᱨᱚᱜᱼᱟ᱾ ᱛᱟᱦᱞᱮ ᱟᱡ ᱨᱮᱱ ᱡᱟᱦᱟᱸᱭ ᱯᱮ ᱯᱮ ᱜᱚᱴᱟᱝ ᱦᱚᱯᱚᱱ, ᱢᱮᱱᱫᱚ ᱠᱚᱲᱟ ᱜᱤᱫᱽᱨᱟᱹ ᱥᱮ ᱡᱟᱦᱟᱸᱭ ᱠᱚ ᱛᱟᱦᱮᱸ ᱠᱟᱱ ᱛᱟᱭᱟ, ᱩᱱᱠᱩ ᱥᱟᱱᱟᱢ ᱠᱚᱜᱮ ᱠᱤᱱᱛᱩ ᱪᱤᱠᱟᱹᱭᱮᱫᱟ, ᱢᱟᱭᱱᱩᱣᱟᱜ ᱵᱟᱯᱞᱟ ᱢᱟᱲᱟᱝ ᱨᱮ ᱡᱷᱚᱛᱚ ᱠᱚ ᱟᱯᱟᱱ ᱟᱹᱯᱤᱱ ᱠᱚ ᱵᱷᱤᱱᱟᱹ ᱟᱠᱟᱱᱟ, ᱦᱮᱸ ᱥᱮ? ᱢᱤᱫ ᱪᱟᱸᱫᱚ ᱞᱟᱦᱟ ᱨᱮᱜᱮ᱾ ᱛᱟᱦᱚᱞᱮ ᱟᱨ ᱡᱮ ᱡᱟᱦᱟᱨ ᱮᱨᱟ ᱩᱨᱩ ᱟᱛᱮᱫ ᱱᱟᱢᱟᱞ ᱠᱚ ᱫᱟᱹᱲ ᱠᱮᱫᱟ᱾ ᱛᱟᱦᱚᱞᱮ ᱟᱨ ᱩᱱᱠᱩ ᱡᱟᱦᱟᱸ ᱫᱚ ᱵᱷᱤᱱᱟᱹᱭᱮᱱᱟ ᱠᱚ ᱮᱵᱚᱝ ᱩᱱᱠᱩ ᱫᱚ ᱟᱡ ᱢᱤᱥᱨᱟ ᱡᱟᱦᱟᱸ ᱵᱟᱯᱞᱟ ᱠᱟᱱᱟ, ᱠᱤᱱᱛᱩ ᱚᱱᱟ ᱢᱟᱲᱟᱝ ᱨᱮᱜᱮ ᱡᱮ ᱟᱠᱚᱨᱮᱱ ᱵᱟᱹᱦᱩ ᱟᱛᱮᱫ ᱠᱤᱱᱛᱩ ᱱᱟᱢᱟᱞ ᱫᱤᱥᱚᱢ ᱠᱚ ᱫᱟᱹᱲ ᱠᱮᱫᱟ ᱮᱵᱚᱝ ᱚᱱᱠᱟ ᱵᱟᱯᱞᱟ ᱨᱮ ᱵᱟᱝ ᱠᱚ ᱜᱚᱲᱚ ᱟᱫᱮ ᱛᱟᱦᱮᱸ ᱠᱟᱱᱟ᱾ ᱱᱚᱣᱟ ᱫᱚ ᱪᱤᱠᱟᱹᱛᱮᱭ ᱦᱩᱫᱤᱥ ᱫᱚᱦᱚᱭᱟ? ᱦᱚᱯᱚᱱ ᱛᱮᱫ ᱛᱟᱠᱚᱣᱟᱜ ᱫᱤᱞ ᱛᱮᱜᱮ ᱥᱮ ᱥᱟᱭᱠᱮᱞ ᱟᱨ ᱨᱮᱰᱤᱭᱳ ᱮᱢᱚᱜ ᱨᱮᱵᱮᱱ ᱞᱮᱱᱟ᱾ ᱥᱮ ᱟᱨ ᱡᱟᱦᱟᱸ ᱫᱚ ᱩᱱᱠᱩᱣᱟᱜ ᱫᱤᱞ ᱫᱟᱲᱮ ᱥᱮ ᱩᱱᱠᱩ ᱠᱚ ᱴᱟᱠᱟ ᱯᱚᱭᱥᱟ ᱠᱚ ᱮᱢᱟᱭᱟ ᱢᱮᱱᱛᱮ, ᱥᱮ ᱱᱚᱝᱠᱟᱱᱟᱜ ᱡᱟᱦᱟᱸ ᱫᱚ ᱩᱱᱤ ᱵᱷᱟᱹᱵᱤᱛ ᱡᱚᱝ ᱠᱟᱱ ᱛᱟᱦᱮᱸ ᱠᱟᱱᱟᱭ ᱡᱮ ᱱᱩᱠᱩ ᱡᱮ ᱩᱱᱠᱩ ᱵᱟᱝ ᱠᱚ ᱛᱟᱦᱮᱱᱟ ᱵᱟᱯᱞᱟ ᱚᱠᱛᱚ ᱥᱮ ᱠᱚ ᱫᱟᱹᱲᱟ, ᱛᱚ ᱱᱚᱣᱟ ᱫᱚ ᱩᱱᱤ ᱫᱚ ᱨᱩᱯᱥᱤᱝ ᱫᱚ ᱠᱤᱱᱛᱩ ᱵᱟᱭ ᱵᱟᱰᱟᱭ ᱞᱮᱫ ᱛᱟᱦᱮᱸ ᱠᱟᱱᱟ᱾ ᱡᱟᱦᱟᱸ ᱡᱮ ᱡᱟᱨ ᱡᱚᱱᱱᱚ ᱚᱱᱟ ᱦᱚᱛᱮᱡ ᱛᱮ ᱠᱤᱱᱛᱩ ᱡᱮ ᱨᱮᱰᱤᱭᱳ ᱮᱵᱚᱝ ᱥᱟᱭᱠᱮᱞ ᱫᱚ ᱡᱟᱶᱟᱭ ᱜᱚᱢᱠᱮ ᱵᱟᱝ ᱮ ᱮᱢ ᱫᱟᱲᱮ ᱠᱟᱣᱫᱮᱭᱟ᱾ ᱡᱟᱦᱟᱸ ᱞᱮᱠᱟ ᱠᱟᱛᱮ ᱥᱟᱭᱠᱮᱞ ᱟᱨ ᱨᱮᱰᱤᱭᱳ ᱠᱤᱨᱤᱧ ᱞᱟᱹᱜᱤᱫ ᱯᱚᱭᱥᱟ ᱫᱚᱭ ᱡᱚᱜᱟᱲᱚᱜ ᱜᱮᱭᱟ ᱱᱟᱦᱟᱜ᱾ ᱦᱮᱸ, ᱟᱭᱳ ᱜᱮ ᱡᱮ ᱡᱚᱦᱟᱨ ᱥᱚᱝᱥᱟᱨ ᱟᱛᱮᱫ ᱦᱟᱱᱠᱩ ᱛᱚᱨᱟ ᱱᱟᱢᱟᱞ ᱠᱚ ᱫᱟᱹᱲ ᱯᱷᱟᱨᱟᱠᱮᱱ᱾ ᱮᱱᱛᱮᱫ ᱦᱚᱲ ᱥᱚᱢᱟᱡᱽ ᱨᱮᱫᱚ ᱱᱩᱱᱟᱹᱜ ᱱᱤᱨᱢᱟᱭᱟ ᱫᱚ ᱵᱟᱝ ᱧᱮᱞ ᱵᱟᱲᱟᱜᱼᱟ᱾ ᱦᱮᱸ ᱥᱮ, ᱡᱟᱦᱟᱸ ᱫᱚ ᱱᱚᱝᱠᱟᱱᱟᱜ, ᱡᱟᱦᱟᱸ ᱫᱚ ᱢᱤᱫᱴᱟᱝ ᱚᱱᱚᱞᱤᱭᱟᱹ ᱱᱚᱰᱮ ᱞᱟᱹᱭᱮᱫ ᱠᱟᱱᱟᱭ ᱡᱮ ᱦᱚᱭᱛᱳ ᱚᱱᱠᱟ ᱵᱟᱝ ᱧᱮᱞᱚᱜᱼᱟ, ᱠᱤᱱᱛᱩ ᱡᱟᱦᱟᱸ ᱫᱚ ᱱᱚᱰᱮ ᱫᱚ ᱠᱤᱱᱛᱩ ᱢᱤᱫᱴᱟᱝ ᱵᱮᱛᱤᱠᱨᱚᱢᱤ ᱜᱷᱚᱴᱚᱱᱟ ᱞᱮᱠᱟᱛᱮ ᱞᱟᱹᱭᱮᱫ ᱠᱟᱱᱟᱭ᱾ ᱥᱟᱹᱨᱤ ᱠᱟᱛᱷᱟ ᱞᱟᱹᱭᱛᱮ ᱪᱮᱫ ᱨᱩᱯᱥᱤᱝ ᱟᱜ ᱫᱳᱥ ᱫᱚ ᱵᱟᱹᱱᱩᱜ ᱟᱠᱟᱫᱟ, ᱢᱚᱞᱚᱝ ᱜᱮ ᱵᱟᱹᱲᱤᱡ ᱜᱮᱛᱟᱭᱟ᱾ ᱡᱮ ᱨᱩᱯᱥᱤᱝ ᱡᱮ ᱟᱡ ᱨᱮᱱ ᱜᱤᱫᱽᱨᱟᱹ ᱠᱚ ᱩᱱ ᱦᱤᱞᱳᱜ ᱟᱪᱠᱟ ᱠᱚ ᱵᱷᱤᱱᱟᱹᱭᱮᱱᱟ, ᱟᱡ ᱦᱚᱯᱚᱱ ᱮᱨᱟ ᱵᱟᱯᱞᱟ ᱢᱟᱲᱟᱝ ᱨᱮᱜᱮ, ᱦᱮᱸ᱾ ᱛᱚ ᱱᱚᱣᱟ ᱫᱚ ᱠᱤᱱᱛᱩ ᱦᱚᱭᱛᱳ ᱨᱩᱯᱞᱟᱞᱟᱜ ᱫᱚ, ᱨᱩᱯᱥᱤᱝ ᱟᱜ ᱫᱚ ᱠᱤᱱᱛᱩ ᱚᱱᱠᱟᱱᱟᱜ ᱫᱳᱥ ᱵᱟᱹᱱᱩᱜ ᱟᱠᱟᱫ ᱛᱟᱭᱟ, ᱠᱤᱱᱛᱩ ᱚᱱᱟ ᱫᱚ ᱞᱟᱹᱭᱫᱟ ᱡᱮ ᱢᱚᱞᱚᱝ ᱨᱮᱱᱟᱜ ᱜᱮ ᱡᱟᱦᱟᱸ ᱫᱚ ᱵᱟᱹᱲᱤᱡ ᱜᱮᱛᱟᱭᱟ, ᱦᱮᱸ ᱥᱮ᱾ ᱡᱟᱦᱟᱸ ᱫᱚ ᱛᱟᱨᱯᱚᱨᱮ ᱪᱮᱫ ᱞᱟᱹᱭᱫᱟᱭ ᱡᱮ ᱢᱤᱫ ᱡᱚᱠᱷᱟᱱ ᱨᱮᱱ ᱨᱟᱡᱽᱤᱡ ᱜᱳᱨ ᱥᱩᱸᱰᱤ ᱴᱷᱮᱱ ᱢᱩᱱᱥᱤ ᱠᱷᱟᱴᱟᱣ ᱠᱟᱱ ᱛᱟᱦᱮᱸᱫ, ᱦᱮᱸᱥᱮ᱾ ᱤᱱᱤᱡ ᱛᱮᱫ ᱥᱟᱹᱫᱽᱨᱤ ᱟᱨ ᱦᱚᱯᱚᱱ ᱮᱨᱟ ᱛᱟᱭ ᱦᱚᱸ ᱥᱮᱛᱟᱜ ᱟᱠᱟᱱ ᱥᱮ ᱦᱚᱲ ᱚᱲᱟᱜ ᱠᱟᱹᱢᱤ ᱠᱤᱱ ᱪᱟᱞᱟᱜ, ᱛᱮᱦᱮᱧ ᱥᱟᱹᱫᱽᱨᱤ ᱵᱟᱹᱱᱩᱜ ᱜᱮᱭᱟ, ᱦᱮᱸᱥᱮ᱾ ᱛᱚ ᱱᱚᱰᱮ ᱡᱟᱦᱟᱸ ᱫᱚ ᱢᱤᱫᱴᱟᱝ ᱟᱨᱚ ᱪᱤᱛᱟᱹᱨ ᱡᱟᱦᱟᱸ ᱧᱮᱞᱚᱜ ᱠᱟᱱᱟ ᱡᱮ ᱢᱤᱫ ᱚᱠᱛᱚ ᱡᱟᱦᱟᱸ ᱫᱚ ᱱᱩᱭ ᱨᱩᱯᱥᱤᱝ ᱛᱚ ᱨᱟᱡᱽᱤᱡ ᱴᱷᱮᱱ, ᱜᱳᱣᱨᱤ ᱥᱩᱸᱰᱤ ᱴᱷᱮᱱ ᱪᱮ ᱢᱩᱱᱥᱤ ᱠᱷᱟᱴᱟᱣ ᱟᱠᱟᱱ ᱛᱟᱦᱮᱸ ᱠᱟᱱᱟᱭ, ᱟᱨ ᱟᱡ ᱤᱡ ᱵᱟᱹᱦᱩ ᱮᱵᱚᱝ ᱡᱟᱦᱟᱸ ᱫᱚ ᱥᱟᱫᱽᱨᱤᱭᱟᱜ ᱧᱩᱛᱩᱢ ᱧᱟᱢᱚᱜ ᱠᱟᱱᱟ, ᱟᱨ ᱦᱚᱯᱚᱱ ᱮᱨᱟ ᱠᱤᱱᱛᱩ ᱩᱱᱠᱤᱱ ᱦᱚᱸ ᱠᱤᱱᱛᱩ ᱥᱮᱛᱟᱜ ᱟᱹᱭᱩᱵ ᱠᱤᱱ ᱠᱟᱹᱢᱤ ᱠᱟᱱ ᱛᱟᱦᱮᱸ ᱠᱟᱱᱟ᱾ ᱟᱨ ᱛᱮᱦᱮᱧ ᱫᱚ ᱪᱮᱫ ᱞᱮᱫᱟ, ᱥᱟᱫᱽᱨᱤ ᱫᱚ ᱠᱤᱱᱛᱩ ᱵᱟᱹᱱᱩᱜ ᱜᱮᱭᱟᱭ, ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱛᱮᱦᱮᱧ ᱥᱟᱫᱽᱨᱤ ᱵᱟᱹᱱᱩᱜ ᱜᱮᱭᱟᱭ᱾ ᱞᱮᱢᱮᱧ ᱜᱤᱛᱤᱞᱮ ᱢᱚᱸᱰᱷᱟ ᱟᱠᱟᱱᱟ, ᱢᱮᱱᱫᱚ ᱩᱱᱤ ᱦᱚᱸ ᱦᱟᱱᱟ ᱯᱩᱨᱤ ᱠᱟᱱᱟᱭ, ᱦᱮᱸ ᱥᱮ, ᱱᱤᱛᱚᱜ ᱫᱚ ᱵᱟᱹᱱᱩᱭ ᱠᱟᱫᱮᱭᱟᱭ᱾ ᱛᱟᱦᱚᱞᱮ ᱱᱤᱛᱚᱜ ᱡᱟᱦᱟᱸ ᱫᱚ ᱟᱭᱟᱜ ᱥᱚᱝᱥᱟᱨ ᱨᱮ ᱟᱭᱟᱜ ᱟᱡ ᱮᱵᱚᱝ ᱟᱡ ᱦᱚᱯᱚᱱ ᱮᱨᱟ ᱟᱹᱠᱤᱱ ᱜᱮ ᱢᱮᱱᱟᱜ ᱟᱠᱟᱫ ᱠᱤᱱᱟ, ᱟᱨ ᱟᱡ ᱨᱮᱱ ᱡᱟᱦᱟᱸ ᱦᱚᱯᱚᱱ ᱠᱚ ᱩᱱᱠᱩ ᱫᱚ ᱡᱮ ᱡᱟᱨ ᱵᱟᱹᱦᱩ ᱜᱤᱫᱽᱨᱟᱹ ᱟᱛᱮ ᱱᱟᱢᱟᱞ ᱠᱚ ᱫᱟᱹᱲ ᱠᱟᱫᱟ᱾ ᱛᱟᱦᱚᱞᱮ ᱚᱱᱠᱟᱱ ᱚᱠᱛᱚ ᱨᱮ ᱡᱟᱦᱟᱸ ᱫᱚ ᱟᱭᱟᱜ ᱡᱚᱛᱚᱴᱩᱠᱩ ᱥᱚᱢᱵᱚᱞ ᱥᱮ ᱡᱚᱛᱚᱴᱩᱠᱩ ᱫᱟᱲᱮ, ᱚᱱᱟ ᱞᱮᱠᱟᱛᱮ ᱟᱡ ᱦᱚᱯᱚᱱ ᱮᱨᱟ ᱵᱟᱯᱞᱟ ᱯᱟᱨᱚᱢ ᱟᱠᱟᱫᱟᱭ᱾ ᱥᱤᱧ ᱧᱤᱫᱟᱹ ᱠᱷᱟᱴᱟᱣ ᱠᱟᱛᱮᱫ ᱥᱟᱹᱫᱽᱨᱤ ᱚᱲᱟᱜ ᱥᱚᱝᱥᱟᱨᱮ ᱥᱟᱢᱴᱟᱣ ᱟᱹᱜᱩᱭᱮᱫ ᱛᱟᱦᱮᱸᱫ, ᱢᱮᱱᱠᱷᱟᱱ ᱢᱤᱫ ᱫᱤᱱ ᱢᱮᱱ ᱤᱫᱟᱹᱧ, ᱠᱩᱲᱤ ᱜᱤᱫᱽᱨᱟᱹ ᱠᱤᱱ ᱦᱟᱨᱟ ᱯᱟᱨᱚᱢᱚᱜ ᱠᱟᱱ ᱫᱚ ᱧᱮᱧᱮᱞ ᱠᱟᱱᱟᱢ ᱥᱮ ᱵᱟᱝ? ᱦᱮᱸ, ᱟᱡ ᱢᱟᱢᱟ ᱛᱟᱠᱚ, ᱠᱩᱢᱟᱹᱝ ᱛᱟᱠᱚ ᱞᱟᱹᱭ ᱥᱟᱰᱮᱭᱟᱠᱚ ᱢᱮ, ᱱᱮᱛᱟᱨ ᱫᱚ ᱴᱟᱱᱮ ᱴᱟᱱ ᱵᱟᱝᱠᱷᱟᱱ ᱯᱮᱲᱟ ᱜᱮ ᱵᱟᱝ ᱠᱚ ᱦᱤᱡᱩᱜ ᱞᱟᱹᱜᱤᱫᱚᱜᱼᱟ᱾ ᱨᱩᱯᱥᱤᱝ ᱢᱮᱱ ᱞᱮᱫᱟ, ᱟᱵᱚ ᱥᱚᱢᱟᱡᱽ ᱨᱮᱫᱚ ᱠᱩᱲᱤ ᱜᱤᱫᱽᱨᱟᱹ ᱯᱟᱦᱴᱟ ᱫᱚ ᱵᱟᱝ ᱠᱚ ᱞᱟᱦᱟᱜᱼᱟ᱾ ᱱᱮ ᱦᱚᱲ ᱮᱦᱚᱵ ᱢᱟᱲᱟᱝ ᱞᱮᱠᱷᱟᱱ ᱠᱚ ᱦᱩᱫᱤᱥᱟ ᱠᱩᱲᱤ ᱜᱤᱫᱽᱨᱟᱹᱣᱟᱜ ᱡᱟᱦᱟᱱᱟᱜ ᱵᱟᱝ ᱡᱟᱦᱟᱱᱟᱜ ᱫᱳᱥ ᱢᱮᱱᱟᱜ ᱛᱟᱭᱟ, ᱚᱱᱟᱛᱮ ᱡᱟᱶᱟᱭ ᱠᱚ ᱯᱟᱸᱡᱟᱭᱮᱫ ᱠᱚᱣᱟ, ᱦᱮᱸᱥᱮ᱾ ᱛᱚ ᱡᱟᱦᱟᱸ ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱟᱵᱚᱣᱟᱜ ᱡᱟᱦᱟᱸ ᱵᱟᱯᱞᱟ ᱢᱟᱲᱟᱝ ᱨᱮᱱᱟᱜ ᱡᱟᱦᱟᱸ ᱥᱮᱣᱨᱟ ᱧᱮᱞ ᱧᱮᱯᱮᱞ ᱨᱮᱱᱟᱜ ᱡᱟᱦᱟᱸ ᱠᱟᱛᱷᱟ ᱠᱟᱱᱟ, ᱛᱚ ᱢᱟᱲᱟᱝ ᱫᱚ ᱠᱚᱲᱟ ᱜᱤᱫᱽᱨᱟᱹ ᱜᱮᱠᱚ ᱪᱤᱠᱟᱹᱜᱼᱟ, ᱵᱟᱯᱞᱟ ᱞᱟᱹᱜᱤᱫ ᱠᱚ ᱵᱟᱹᱦᱩ ᱠᱚ ᱯᱟᱸᱡᱟ ᱠᱚᱣᱟ ᱥᱮ ᱠᱩᱲᱤ ᱜᱤᱫᱽᱨᱟᱹ ᱠᱚ ᱯᱟᱸᱡᱟ ᱠᱚᱣᱟ᱾ ᱛᱚ ᱡᱟᱦᱟᱸ ᱱᱚᱝᱠᱟ ᱢᱮᱱᱟᱜᱼᱟ, ᱠᱤᱱᱛᱩ ᱠᱩᱲᱤ ᱜᱤᱫᱽᱨᱟᱹ ᱠᱚ ᱡᱩᱫᱤ ᱠᱚ ᱚᱱᱠᱟ ᱡᱟᱶᱟᱭ ᱠᱚ ᱯᱟᱸᱡᱟ ᱠᱚᱣᱟ, ᱮᱸᱰᱮᱠᱷᱟᱱ ᱫᱚ ᱡᱟᱦᱟᱸ ᱫᱚ ᱱᱚᱰᱮ ᱨᱩᱯᱥᱤᱝ ᱪᱮᱫ ᱮ ᱞᱟᱹᱭᱮᱫ ᱠᱟᱱᱟ ᱡᱮ ᱵᱟᱝᱢᱟ ᱱᱚᱝᱠᱟ ᱠᱚ ᱢᱚᱱᱮᱭᱟ ᱡᱮ ᱠᱩᱲᱤ ᱜᱤᱫᱽᱨᱟᱹ ᱟᱜ ᱫᱳᱥ ᱥᱮ ᱡᱟᱦᱟᱱᱟᱜ ᱚᱱᱠᱟᱱᱟᱜ ᱵᱮᱵᱟᱹᱲᱤᱡ ᱜᱷᱚᱴᱚᱱ ᱢᱮᱱᱟᱜ ᱟᱠᱟᱫ ᱛᱮ ᱟᱠᱚ ᱜᱮ ᱡᱟᱶᱟᱭ ᱞᱟᱦᱟ ᱠᱚ ᱯᱟᱸᱡᱟᱭᱮᱫ ᱠᱚᱣᱟ, ᱦᱮᱸ ᱥᱮ᱾ ᱡᱟᱦᱟᱸ ᱱᱚᱰᱮ ᱫᱚ ᱠᱤᱱᱛᱩ ᱥᱟᱫᱽᱨᱤ ᱟᱨ ᱨᱩᱯᱥᱤᱝ ᱡᱟᱦᱟᱸ ᱠᱤᱱ ᱜᱟᱯᱟᱞᱢᱟᱨᱟᱣᱮᱫ ᱛᱟᱦᱮᱸ ᱠᱟᱱᱟ, ᱚᱱᱟ ᱠᱟᱛᱷᱟ ᱛᱟᱞᱟᱛᱮ ᱱᱚᱰᱮ ᱵᱟᱰᱟᱭ ᱧᱟᱢᱚᱜ ᱠᱟᱱᱟ᱾ ᱛᱟᱨᱯᱚᱨᱮ ᱪᱮᱫ ᱮ ᱞᱟᱹᱭᱫᱟ ᱡᱮ, ᱛᱟᱦᱚᱞᱮ ᱡᱟᱹᱯᱤᱫ ᱠᱟᱛᱮ ᱛᱟᱦᱮᱱ ᱢᱮ, ᱞᱩᱛᱩᱨ ᱦᱚᱸ ᱴᱷᱩᱱᱤ ᱠᱟᱛᱟᱢ, ᱧᱤᱫᱟᱹ ᱧᱩᱛᱟᱹᱛ ᱚᱲᱟᱜ ᱨᱮᱭᱟᱜ ᱥᱤᱞᱯᱤᱧ ᱰᱷᱟᱠᱟ ᱫᱚ ᱵᱟᱢ ᱟᱸᱡᱚᱢᱮᱫᱟ, ᱦᱮᱸᱥᱮ᱾ ᱡᱟᱦᱟᱸ ᱫᱚ ᱢᱤᱫᱴᱟᱝ ᱚᱱᱠᱟᱱᱟᱜ, ᱡᱮᱦᱮᱛᱩ ᱠᱩᱲᱤ ᱜᱤᱫᱽᱨᱟᱹ ᱦᱟᱨᱟ ᱡᱩᱣᱟᱹᱱ ᱠᱟᱱᱟᱭ, ᱛᱚ ᱚᱱᱟ ᱞᱮᱠᱟᱛᱮ ᱡᱟᱦᱟᱸ ᱫᱚ ᱥᱟᱫᱽᱨᱤ ᱱᱚᱰᱮ ᱞᱟᱹᱭ ᱥᱟᱱᱟᱭᱮ ᱠᱟᱱᱟ ᱡᱮ ᱠᱩᱲᱤ ᱜᱤᱫᱽᱨᱟᱹ ᱦᱟᱨᱟᱜ ᱠᱟᱱ ᱛᱟᱢᱟ, ᱛᱟᱦᱚᱞᱮ ᱚᱱᱠᱟ ᱡᱮ ᱠᱚᱲᱟ ᱠᱚᱣᱟᱜ ᱡᱟᱦᱟᱸ ᱫᱚ ᱢᱤᱫᱴᱟᱝ ᱪᱤᱛᱟᱹᱨ ᱠᱚ ᱧᱮᱞ ᱮᱫᱟ ᱡᱮ ᱫᱤᱱᱟᱹᱢ ᱦᱤᱞᱳᱜ, ᱦᱮᱸ ᱥᱮ, ᱚᱲᱟᱜ ᱠᱚ ᱦᱤᱨᱤᱭᱮᱫ ᱠᱟᱱ ᱞᱮᱠᱟ, ᱱᱚᱝᱠᱟᱱᱟᱜ ᱠᱟᱛᱷᱟ᱾ ᱡᱮ ᱥᱟᱫᱽᱨᱤᱭᱟᱜ ᱠᱟᱛᱷᱟ ᱛᱮ ᱨᱩᱯᱥᱤᱝ ᱫᱚᱭ ᱛᱟᱹᱯᱤᱧ ᱜᱚᱫ ᱮᱱᱟ, ᱥᱟᱹᱨᱤ ᱠᱟᱛᱷᱟ ᱜᱮᱛᱚ, ᱠᱩᱲᱤ ᱜᱤᱫᱽᱨᱟᱹ ᱚᱲᱟᱜ ᱟᱲᱟᱜ ᱥᱟᱠᱟᱢ ᱞᱮᱠᱟ ᱠᱤᱱ ᱦᱟᱨᱟ ᱟᱠᱟᱱᱟ᱾ ᱱᱚᱰᱮ ᱦᱚᱸ ᱠᱤᱱᱛᱩ ᱡᱟᱦᱟᱸ ᱵᱚᱱ ᱧᱮᱞ ᱫᱟᱲᱮᱭᱟᱜ ᱠᱟᱱᱟ, ᱛᱚ ᱡᱟᱦᱟᱸ ᱫᱚ ᱯᱮᱭᱟ ᱠᱚᱲᱟ ᱜᱤᱫᱽᱨᱟᱹ ᱛᱟᱭ ᱟᱨ ᱵᱟᱨᱭᱟ ᱠᱩᱲᱤ ᱜᱤᱫᱽᱨᱟᱹ ᱛᱟᱭ᱾ ᱛᱚ ᱵᱟᱨᱭᱟ, ᱦᱮᱸ, ᱟᱫᱚ ᱱᱩᱭ ᱫᱚ ᱚᱠᱟᱴᱟᱜ ᱠᱩᱲᱤ ᱠᱟᱱᱟᱭ? ᱛᱚ ᱠᱚᱲᱟ ᱠᱩᱲᱤ ᱜᱤᱫᱽᱨᱟᱹ ᱠᱟᱱᱟᱭ᱾ ᱛᱚ ᱚᱱᱟ ᱫᱚ ᱯᱚᱨᱮ ᱛᱮᱵᱚᱱ ᱧᱮᱞᱟ ᱡᱮ ᱚᱠᱟ ᱦᱤᱞᱳᱜ ᱢᱮᱨᱚᱢ ᱵᱷᱤᱰᱤ ᱟᱲᱟᱜ ᱥᱟᱠᱟᱢ ᱨᱮᱠᱚ ᱡᱚᱢ ᱴᱷᱩᱲᱜᱩᱭ ᱟᱠᱚ ᱵᱟᱰᱟᱭᱟ, ᱴᱷᱩᱲᱜᱟᱹᱭᱟ ᱚᱠᱚ ᱵᱟᱰᱟᱭ᱾ ᱛᱟᱦᱚᱞᱮ ᱢᱤᱫ ᱫᱷᱟᱣ ᱯᱮᱲᱟ ᱯᱟᱹᱨᱵᱷᱟᱹ ᱞᱟᱹᱭ ᱥᱟᱰᱮᱭᱟᱠᱚᱣᱟᱭ, ᱯᱟᱥᱮᱫ ᱯᱮᱲᱟ ᱠᱚ ᱟᱹᱜᱩ ᱫᱟᱲᱮᱭᱟᱠᱚ ᱠᱷᱟᱱ᱾ ᱛᱚ ᱱᱚᱝᱠᱟᱱᱟᱜ ᱡᱟᱦᱟᱸ ᱥᱤᱥᱴᱮᱢ ᱡᱮ ᱯᱮᱲᱟ ᱠᱚᱴᱷᱮᱱ ᱞᱟᱹᱭ ᱫᱚᱦᱚ ᱠᱟᱜ ᱠᱷᱟᱱ ᱡᱮ ᱱᱚᱝᱠᱟ ᱠᱩᱲᱤ ᱜᱤᱫᱽᱨᱟᱹ ᱠᱤᱱ ᱦᱟᱨᱟ ᱟᱠᱟᱱᱟ, ᱛᱚ ᱡᱩᱫᱤ ᱡᱟᱦᱟᱸᱭ ᱠᱩᱲᱤ ᱜᱤᱫᱽᱨᱟᱹ ᱠᱚ ᱯᱟᱸᱡᱟ ᱠᱚ ᱠᱷᱟᱱ, ᱛᱚ ᱱᱚᱰᱮ ᱠᱚ ᱢᱮᱛᱟ ᱠᱚᱢᱟ, ᱚᱱᱠᱟᱱᱟᱜ ᱠᱷᱚᱵᱚᱨ, ᱦᱮᱸ ᱥᱮ, ᱠᱷᱚᱵᱚᱨ ᱮᱯᱮᱢ ᱪᱟᱯᱟᱞ ᱱᱚᱰᱮ ᱫᱚ ᱵᱟᱰᱟᱭ ᱧᱟᱢᱚᱜ ᱠᱟᱱᱟ᱾ ᱰᱷᱮᱨ ᱫᱤᱱ ᱫᱚ ᱵᱟᱝ ᱛᱟᱺᱜᱤ ᱦᱩᱭ ᱞᱮᱱᱟ᱾ ᱮᱱ ᱥᱮᱨᱢᱟ ᱨᱮᱭᱟᱜ ᱯᱷᱟᱹᱜᱩᱱ ᱵᱚᱸᱜᱟ ᱜᱮ ᱯᱮᱲᱟ ᱠᱚ ᱥᱮᱴᱮᱨᱮᱱᱟ᱾ ᱠᱩᱥᱤ ᱠᱩᱥᱟᱹᱞ ᱮᱱᱟ ᱠᱚ᱾ ᱡᱟᱶᱟᱭ ᱛᱚᱨᱚᱯ ᱥᱟᱭᱠᱮᱞ ᱟᱨ ᱨᱮᱰᱤᱭᱳ ᱠᱚ ᱠᱷᱚᱡᱽ ᱠᱮᱫᱟ᱾ ᱨᱩᱯᱥᱤᱝ ᱫᱚ ᱥᱟᱭᱠᱮᱞ ᱨᱮᱰᱤᱭᱳ ᱮᱠᱟᱞ ᱜᱮ ᱮᱢᱚᱜ ᱵᱟᱭ ᱨᱮᱵᱮᱱ ᱠᱟᱱ ᱛᱟᱦᱮᱸᱫ, ᱢᱮᱱᱠᱷᱟᱱ ᱥᱟᱹᱫᱽᱨᱤᱭᱟᱜ ᱠᱟᱛᱷᱟ ᱛᱮ ᱦᱮᱸᱭ ᱨᱮᱵᱮᱱ ᱞᱮᱱ ᱜᱮᱭᱟ᱾ ᱛᱚ ᱡᱟᱦᱟᱸ ᱫᱚ ᱯᱚᱱ ᱨᱮᱱᱟᱜ ᱦᱟᱛᱟᱣ ᱥᱮ ᱮᱢ ᱨᱮᱱᱟᱜ ᱡᱟᱦᱟᱸ ᱥᱤᱥᱴᱮᱢ ᱥᱮ ᱥᱚᱢᱟᱡᱽ ᱨᱮ ᱟᱵᱚᱣᱟᱜ ᱵᱟᱹᱱᱩᱜ ᱟᱠᱟᱫᱟ, ᱛᱚ ᱚᱱᱟ ᱠᱤᱱᱛᱩ ᱚᱱᱟ ᱞᱮᱠᱟᱛᱮ ᱡᱟᱦᱟᱸ ᱫᱚ ᱨᱩᱯᱥᱤᱝ ᱠᱤᱱᱛᱩ ᱵᱟᱝ ᱮ ᱨᱮᱵᱮᱱ ᱠᱟᱱ ᱨᱮᱦᱚᱸ, ᱠᱤᱱᱛᱩ ᱡᱟᱦᱟᱸᱭ ᱫᱚ ᱠᱩᱲᱤ ᱜᱤᱫᱽᱨᱟᱹ ᱜᱚᱝ ᱠᱟᱭ ᱞᱟᱹᱜᱤᱫ ᱛᱮ ᱡᱟᱦᱟᱸ ᱫᱚ ᱥᱟᱹᱫᱽᱨᱤ ᱪᱮᱫ ᱮ ᱢᱮᱱ ᱞᱮᱫᱟ, ᱩᱱᱤᱭᱟᱜ ᱡᱳᱨ ᱛᱮᱜᱮ ᱢᱮᱱᱫᱚ ᱱᱚᱣᱟ ᱦᱚᱸ ᱥᱟᱭᱠᱮᱞ ᱮᱵᱚᱝ ᱨᱮᱰᱤᱭᱳ ᱮᱢ ᱨᱮᱭ ᱢᱚᱛ ᱞᱮᱫ ᱛᱟᱦᱮᱸ ᱠᱟᱱᱟᱭ᱾ ᱛᱟᱨᱯᱚᱨᱮ ᱪᱮᱫ ᱞᱟᱹᱭᱫᱟ ᱡᱮ ᱪᱮᱫ ᱮᱢ ᱢᱮᱱᱟ, ᱦᱚᱲ ᱥᱚᱢᱟᱡᱽ ᱨᱮᱦᱚᱸ ᱡᱟᱭᱛᱩᱠ, ᱦᱮᱸ, ᱨᱮᱭᱟᱜ ᱪᱚᱞ ᱧᱮᱞᱚᱜ ᱠᱟᱱᱟ᱾ ᱫᱟᱲᱮᱭᱟᱜ ᱦᱚᱲ ᱢᱟ ᱵᱷᱩᱴᱵᱷᱩᱴᱤ ᱦᱚᱸᱠᱚ ᱮᱢᱮᱫ, ᱟᱨ ᱪᱟᱹᱠᱨᱤᱭᱟᱱ ᱠᱷᱟᱱ ᱢᱟ ᱢᱮᱢᱮᱱ ᱜᱮ ᱵᱟᱝ ᱦᱩᱭᱩᱜ᱾ ᱛᱟᱦᱚᱞᱮ ᱡᱟᱦᱟᱸ ᱫᱚ ᱱᱚᱰᱮ ᱢᱤᱫᱴᱟᱝ ᱨᱩᱯᱥᱤᱝ ᱮ ᱩᱭᱦᱟᱹᱨ ᱵᱷᱟᱵᱽᱱᱟᱭᱮᱫ ᱠᱟᱱᱟ ᱡᱮ ᱟᱵᱚᱣᱟᱜ ᱥᱚᱢᱟᱡᱽ ᱨᱮ ᱡᱟᱦᱟᱸ ᱫᱚ ᱵᱟᱹᱱᱩᱜ ᱟᱠᱟᱫ ᱨᱮᱦᱚᱸ, ᱥᱮ ᱟᱵᱚᱣᱟᱜ ᱥᱚᱢᱟᱡᱽ ᱨᱮᱦᱚᱸ ᱡᱟᱦᱟᱸ ᱫᱚ ᱡᱟᱭᱛᱩᱠ ᱨᱮᱱᱟᱜ ᱪᱚᱞ ᱦᱮᱡ ᱦᱤᱡᱩᱜ ᱠᱟᱱᱟ᱾ ᱦᱮᱸ, ᱱᱚᱣᱟ ᱫᱚ ᱪᱮᱫ ᱡᱟᱦᱟᱸᱭ ᱠᱚ ᱫᱟᱲᱮᱭᱟᱜ ᱠᱟᱱᱟ, ᱮᱢ ᱫᱟᱲᱮᱭᱟᱜ ᱠᱟᱱᱟ ᱠᱚ, ᱡᱟᱦᱟᱸ ᱫᱚ ᱵᱷᱩᱴᱵᱷᱩᱴᱤ, ᱦᱮᱸ ᱥᱮ, ᱢᱮᱱᱫᱚ ᱢᱚᱴᱚᱨ ᱥᱟᱭᱠᱮᱞ, ᱵᱟᱭᱤᱠ ᱨᱮᱱᱟᱜ ᱠᱟᱛᱷᱟ, ᱮᱵᱚᱝ ᱟᱨᱚ ᱡᱟᱦᱟᱱ ᱟᱭᱢᱟ ᱡᱟᱦᱟᱸ ᱠᱚ ᱢᱮᱱᱟᱜ ᱟᱠᱟᱫᱟ᱾ ᱠᱤᱱᱛᱩ ᱡᱟᱦᱟᱸ ᱫᱚ ᱱᱚᱝᱠᱟᱱ ᱟᱵᱚᱣᱟᱜ ᱡᱟᱦᱟᱸᱭ ᱱᱚᱝᱠᱟᱱ ᱨᱮᱸᱜᱮᱡ ᱱᱟᱪᱟᱨ ᱜᱷᱟᱨᱚᱸᱡᱽ ᱥᱮ ᱚᱱᱟ ᱫᱚ ᱪᱤᱠᱟᱹ ᱠᱚ, ᱚᱱᱟ ᱨᱮᱱᱟᱜ ᱯᱨᱚᱵᱷᱟᱵᱽ ᱛᱮ ᱩᱱᱠᱩ ᱦᱚᱸᱠᱚ ᱪᱤᱠᱟᱹᱜ ᱠᱟᱱᱟ ᱡᱮ ᱟᱠᱚᱣᱟᱜ ᱡᱤᱭᱚᱱ ᱨᱮᱱᱟᱜ ᱮᱵᱚᱝ ᱡᱟᱦᱟᱸ ᱛᱤᱱᱟᱹᱜ ᱠᱟᱹᱣᱰᱤ ᱴᱟᱠᱟ ᱠᱚ ᱟᱨᱡᱟᱣᱮᱫ ᱠᱟᱱᱟ, ᱚᱱᱟ ᱨᱮᱱᱟᱜ ᱡᱟᱦᱟᱸ ᱫᱚ ᱦᱟᱢᱟᱞ ᱠᱤᱱᱛᱩ ᱟᱹᱰᱤ ᱦᱟᱢᱟᱞ ᱜᱮᱠᱚ ᱟᱹᱭᱠᱟᱹᱣᱮᱫ ᱠᱟᱱᱟ, ᱦᱮᱸᱥᱮ᱾ ᱤᱱᱟᱹᱛᱮ ᱯᱤᱭᱳᱱᱟᱜ ᱠᱟᱹᱢᱤ ᱟᱨ ᱠᱚᱭᱞᱟ ᱠᱷᱟᱫᱟᱱ ᱨᱮᱭ ᱠᱟᱹᱢᱤᱭᱟ᱾ ᱠᱚᱲᱟ ᱦᱚᱯᱚᱱ ᱦᱚᱸ ᱠᱟᱹᱴᱤᱡ ᱫᱚ ᱦᱩᱫᱤᱥ ᱢᱟ᱾ ᱯᱤᱭᱳᱱᱟᱜ ᱠᱟᱹᱢᱤ ᱟᱨ ᱠᱚᱭᱞᱟ ᱠᱷᱟᱫᱟᱱ ᱨᱮᱭ ᱠᱟᱹᱢᱤᱭᱟ, ᱡᱮ ᱠᱚᱲᱟ ᱦᱚᱯᱚᱱ ᱦᱚᱸ ᱠᱟᱹᱴᱤᱡ ᱫᱚ ᱦᱩᱫᱤᱥ ᱢᱟ, ᱪᱮᱫ ᱡᱟᱞᱟ ᱟᱨ ᱢᱤᱫ ᱦᱚᱲ ᱮᱢ ᱦᱟᱠᱟᱞ ᱠᱟᱫᱟᱞᱮᱭᱟ? ᱟᱢ ᱦᱚᱸᱛᱚ ᱯᱟᱥᱮᱫ ᱟᱢ ᱫᱚ ᱦᱚᱲ ᱱᱚᱣᱟ ᱵᱤᱨᱩᱫᱽ ᱨᱮᱠᱚ ᱞᱟᱹᱭ ᱵᱟᱲᱟᱭᱮᱫ ᱨᱮᱦᱚᱸ ᱵᱷᱤᱛᱤᱨ ᱵᱷᱤᱛᱤᱨ ᱛᱮᱫᱚ ᱠᱚ ᱮᱢ ᱮᱯᱮᱱ ᱠᱟᱱ ᱜᱮᱭᱟ᱾ ᱥᱟᱹᱫᱽᱨᱤ ᱦᱚᱸ ᱯᱟᱞᱮᱱ ᱩᱭᱦᱟᱹᱨ ᱞᱮᱫᱟᱭ, ᱥᱟᱭᱠᱮᱞ ᱟᱨ ᱨᱮᱰᱤᱭᱳ ᱵᱟᱝ ᱮᱢ ᱞᱮᱠᱷᱟᱱ ᱯᱮᱲᱟ ᱚᱲᱟᱜ ᱵᱷᱟᱸᱜᱚᱲᱚᱜᱼᱟ᱾ ᱱᱚᱣᱟ ᱦᱚᱸ ᱢᱤᱫᱴᱟᱝ ᱡᱟᱦᱟᱸ ᱫᱚ ᱢᱤᱫᱴᱟᱝ ᱥᱚᱢᱟᱡᱽ ᱨᱮᱱᱟᱜ ᱡᱟᱦᱟᱸ ᱥᱟᱹᱨᱤ ᱪᱤᱛᱟᱹᱨ ᱠᱟᱱᱟ, ᱡᱮ ᱚᱠᱚᱭ ᱠᱚ ᱡᱟᱦᱟᱸᱭ ᱠᱚ ᱫᱟᱲᱮᱭᱟᱜ ᱠᱟᱱᱟ ᱥᱮ ᱡᱟᱦᱟᱸᱭ ᱠᱚ ᱢᱮᱱᱮᱫ ᱠᱟᱱᱟ, ᱠᱤᱱᱛᱩ ᱵᱷᱤᱛᱤᱨ ᱵᱷᱤᱛᱤᱨ ᱡᱟᱦᱟᱸ ᱫᱚ ᱚᱱᱠᱟᱱᱟᱜ ᱠᱟᱹᱢᱤ ᱠᱚ ᱠᱚᱨᱟᱣᱮᱫ ᱠᱟᱱᱟ ᱟᱨ ᱠᱚ ᱞᱟᱹᱭᱮᱫ ᱫᱟ ᱡᱮ ᱵᱟᱝ, ᱱᱚᱣᱟ ᱫᱚ ᱵᱟᱝ ᱵᱩᱜᱤᱭᱟ ᱥᱮ ᱵᱤᱨᱳᱫᱷ ᱮᱫᱟ ᱠᱚ, ᱦᱮᱸ ᱥᱮ᱾ ᱚᱱᱠᱟᱱᱟᱜ ᱠᱟᱛᱷᱟ ᱠᱟᱱᱟ ᱡᱟᱦᱟᱸ ᱱᱚᱰᱮ ᱥᱟᱹᱫᱽᱨᱤ ᱡᱟᱦᱟᱸᱭ ᱞᱟᱹᱭᱮᱫ ᱠᱟᱱᱟ ᱡᱮ ᱱᱚᱝᱠᱟᱱᱟᱜ ᱠᱟᱛᱷᱟ ᱡᱮ ᱡᱩᱫᱤ ᱦᱚᱭᱛᱳ ᱯᱚᱱ ᱵᱟᱹᱠᱤᱱ ᱮᱢ ᱫᱟᱲᱮᱭᱟᱜᱼᱟ, ᱠᱤᱱᱛᱩ ᱡᱟᱦᱟᱸ ᱫᱚ ᱯᱮᱲᱟ ᱚᱲᱟᱜ ᱵᱷᱟᱸᱜᱚᱲ ᱫᱟᱲᱮ ᱨᱮᱱᱟᱜ ᱡᱟᱦᱟᱸ ᱠᱟᱛᱷᱟ ᱢᱤᱫᱴᱟᱝ ᱵᱚᱛᱚᱨ ᱱᱚᱰᱮ ᱥᱟᱹᱫᱽᱨᱤᱭ ᱩᱭᱦᱟᱹᱨᱮᱫ ᱠᱟᱱᱟ᱾ ᱤᱱᱟᱹ ᱯᱚᱨᱮ ᱟᱨ ᱛᱤᱢᱤᱱ ᱥᱟᱺᱜᱤᱧ ᱪᱚᱝ ᱫᱮᱞᱟ ᱠᱚᱪᱟ ᱟᱛᱳ᱾ ᱦᱮᱸ, ᱱᱚᱰᱮ ᱢᱤᱫᱴᱟᱝ ᱡᱟᱦᱟᱸ ᱟᱛᱳ ᱧᱩᱛᱩᱢ ᱵᱚᱱ ᱧᱮᱞ ᱮᱫᱟ, ᱡᱟᱦᱟᱸ ᱫᱚ ᱦᱩᱭᱩᱜ ᱠᱟᱱᱟ ᱫᱮᱞᱟ ᱠᱚᱪᱟ ᱟᱛᱳ᱾ ᱱᱚᱣᱟ ᱦᱚᱸ ᱠᱤᱱᱛᱩ ᱵᱷᱮᱨᱤ ᱤᱢᱯᱚᱨᱴᱮᱱᱴ ᱠᱟᱱᱟ, ᱡᱮ ᱱᱚᱣᱟ ᱠᱟᱹᱦᱱᱤ ᱨᱮᱱᱟᱜ ᱡᱮ ᱱᱚᱣᱟ ᱱᱳᱴ ᱫᱚᱦᱚ ᱠᱟᱜ ᱛᱟᱵᱚᱱ ᱯᱮ᱾ ᱱᱚᱣᱟ ᱡᱟᱦᱟᱸ ᱱᱚᱰᱮ ᱡᱟᱦᱟᱸ ᱠᱟᱹᱦᱱᱤ ᱵᱚᱱ ᱯᱟᱲᱦᱟᱜ ᱠᱟᱱᱟ ᱥᱟᱢᱠᱟ ᱥᱟᱹᱴᱤ, ᱛᱚ ᱱᱚᱰᱮ ᱡᱟᱦᱟᱸ ᱟᱛᱳ ᱫᱮᱞᱟ ᱠᱚᱪᱟ, ᱧᱮᱞ ᱧᱮᱯᱮᱞ ᱟᱨ ᱵᱟᱞᱟ ᱯᱟᱹᱲᱦᱟᱹ ᱵᱟᱨ ᱫᱷᱟᱣ ᱜᱮ ᱥᱮᱱ ᱦᱩᱭ ᱟᱠᱟᱱᱟ᱾ ᱨᱩᱯᱥᱤᱝ ᱦᱚᱸ ᱦᱚᱨ ᱦᱚᱸ ᱵᱷᱟᱹᱜᱤ ᱫᱚ ᱵᱟᱭ ᱫᱤᱥᱟᱹᱭᱮᱫᱟ᱾ ᱟᱫ ᱛᱚ ᱮ ᱛᱟᱲᱟᱢ ᱟᱠᱟᱫᱟ᱾ ᱩᱢᱮᱨ ᱦᱚᱸ ᱛᱟᱨᱟᱥᱤᱧ ᱟᱠᱟᱱ ᱛᱟᱭᱟ᱾ ᱛᱟᱲᱟᱢ ᱞᱟᱸᱜᱟ ᱱᱟᱥᱮᱱᱟᱜ ᱡᱤᱨᱟᱹᱜ ᱥᱟᱱᱟᱭᱮ ᱠᱟᱱᱟ᱾ ᱚᱲᱟᱜ ᱨᱮ ᱦᱚᱯᱚᱱ ᱢᱟᱹᱭ ᱮᱠᱞᱟ ᱜᱮᱭ ᱵᱟᱹᱜᱤ ᱚᱴᱚ ᱟᱠᱟᱫᱮᱭᱟ᱾ ᱢᱚᱱᱮ ᱡᱤᱣᱤ ᱦᱚᱸ ᱫᱷᱤᱨᱯᱩᱨ ᱵᱟᱭ ᱵᱩᱡᱽ ᱮᱫᱟ᱾ ᱡᱟᱦᱟᱸ ᱫᱚ ᱠᱤᱱᱛᱩ ᱱᱚᱰᱮ ᱧᱮᱞᱚᱜ ᱠᱟᱱᱟ ᱡᱮ ᱢᱟᱨᱟᱝᱤᱡ ᱴᱷᱮᱱᱮ ᱦᱤᱨᱤ ᱪᱟᱞᱟᱜ ᱠᱟᱱᱟᱭ ᱟᱨ ᱦᱚᱯᱚᱱᱤᱡ ᱫᱚ ᱡᱟᱦᱟᱸ ᱫᱚ ᱚᱲᱟᱜ ᱨᱮ ᱢᱮᱱᱟᱭ ᱠᱟᱫᱮᱭᱟ ᱮᱠᱞᱟ ᱜᱮ, ᱡᱮ ᱚᱱᱟ ᱪᱤᱱᱛᱟᱹ ᱠᱟᱛᱮ ᱦᱚᱸ ᱩᱱᱤ ᱦᱚᱸ ᱠᱤᱱᱛᱩ ᱪᱤᱠᱟᱹᱭᱮᱫᱟᱭ, ᱩᱭᱦᱟᱹᱨ ᱵᱷᱟᱵᱽᱱᱟᱭᱮᱫᱟᱭ, ᱩᱱᱤ ᱮᱠᱞᱟ ᱜᱮ ᱢᱮᱱᱟᱭ ᱠᱟᱫᱮᱭᱟ, ᱡᱮ ᱪᱤᱠᱟᱹᱛᱮ, ᱦᱮᱸ, ᱪᱮᱫᱠᱟ ᱪᱚ, ᱦᱮᱸ, ᱵᱚᱛᱚᱨ ᱜᱮ ᱵᱩᱡᱷᱟᱹᱣᱮᱫ ᱠᱟᱱᱟ᱾ ᱚᱵᱚᱥᱥᱚ ᱥᱩᱨ ᱚᱲᱟᱜ ᱨᱮᱱ ᱢᱟᱹᱡᱷᱤ ᱞᱟᱹᱭ ᱚᱴᱚ ᱟᱠᱟᱫᱮᱭᱟ ᱜᱤᱛᱤᱡ ᱜᱚᱲᱚ ᱞᱟᱹᱜᱤᱫ ᱫᱚ, ᱦᱮᱸ᱾ ᱛᱚ ᱡᱟᱦᱟᱸ ᱫᱚ ᱦᱚᱭᱛᱳ ᱚᱸᱰᱮ ᱵᱟᱭ ᱨᱩᱣᱟᱹᱲᱟ, ᱠᱤᱱᱛᱩ ᱨᱩᱯᱥᱤᱝ ᱩᱱ ᱦᱤᱞᱳᱜ ᱫᱚ ᱠᱤᱱᱛᱩ ᱡᱟᱦᱟᱸ ᱫᱚ ᱢᱟᱹᱡᱷᱤ ᱴᱷᱮᱱ ᱚᱱᱠᱟᱭ ᱞᱟᱹᱭ ᱦᱚᱴᱚ ᱠᱟᱫᱟ ᱡᱮ ᱜᱤᱛᱤᱡ ᱜᱚᱲᱚ ᱡᱮᱢᱚᱱ ᱡᱟᱦᱟᱸᱭ ᱠᱚ ᱜᱚᱲᱚᱣᱟᱭ ᱢᱟ ᱦᱚᱯᱚᱱ ᱢᱟᱹᱭ, ᱦᱮᱸ ᱥᱮ᱾ ᱵᱟᱹᱭ ᱵᱟᱹᱭ ᱛᱮ ᱛᱟᱨᱟᱥᱤᱧ ᱪᱤᱠᱟᱹ ᱞᱮᱫᱟᱭ? ᱵᱟᱹᱭ ᱵᱟᱹᱭ ᱛᱮ ᱛᱟᱨᱟᱥᱤᱧ ᱪᱟᱸᱫᱚᱭ ᱞᱟᱰᱮ ᱤᱫᱤᱜ ᱠᱟᱱᱟ᱾ ᱫᱩᱲᱩᱵ ᱡᱤᱨᱟᱹᱣ ᱠᱷᱚᱱ ᱵᱮᱨᱮᱫ ᱮᱱᱟᱭ ᱨᱩᱯᱥᱤᱝ᱾ ᱡᱷᱟᱢ ᱢᱮᱱᱛᱮ ᱵᱩᱡᱷᱟᱹᱣ ᱠᱮᱫᱟ᱾ ᱟᱨᱦᱚᱸ ᱛᱟᱲᱟᱢᱮ ᱮᱦᱚᱵ ᱮᱱᱟ᱾ ᱥᱟᱹᱫᱽᱨᱤᱭ ᱢᱮᱱ ᱨᱩᱣᱟᱹᱲ ᱞᱮᱫᱟ, "ᱵᱟᱧᱪᱟᱣ ᱤᱧ ᱛᱟᱦᱮᱱ ᱠᱷᱟᱱ ᱡᱟᱦᱟᱸ ᱞᱮᱠᱟ ᱠᱟᱛᱮᱫ ᱥᱟᱭᱠᱮᱞ ᱟᱨ ᱨᱮᱰᱤᱭᱳ ᱫᱚᱧ ᱠᱤᱨᱤᱧ ᱠᱟᱛᱮᱫ ᱞᱟᱝ ᱥᱮᱴᱮᱨ ᱦᱚᱴᱚ ᱠᱟᱜ ᱜᱮᱭᱟ᱾" ᱛᱚ ᱱᱚᱝᱠᱟ ᱡᱟᱦᱟᱸ ᱫᱚ ᱱᱤᱛᱚᱜ ᱥᱟᱹᱫᱽᱨᱤᱭᱟᱜ ᱠᱟᱛᱷᱟᱭ ᱩᱭᱦᱟᱹᱨᱮᱫ ᱠᱟᱱᱟ, ᱡᱟᱦᱟᱸ ᱫᱚ ᱨᱩᱯᱥᱤᱝ, ᱡᱮ ᱥᱟᱹᱫᱽᱨᱤ ᱡᱩᱫᱤ ᱵᱟᱧᱪᱟᱣ ᱛᱟᱦᱮᱸ ᱠᱚᱜᱼᱟ, ᱡᱮ ᱡᱟᱦᱟᱸ ᱞᱮᱠᱟᱛᱮ ᱨᱮᱦᱚᱸ ᱡᱟᱶᱟᱭ ᱜᱚᱢᱠᱮ ᱴᱷᱮᱱ ᱥᱟᱭᱠᱮᱞ ᱮᱵᱚᱝ ᱨᱮᱰᱤᱭᱳ ᱫᱚᱠᱤᱱ ᱥᱮᱴᱮᱨ ᱦᱚᱴᱚ ᱠᱮᱭᱟ ᱢᱮᱱᱛᱮ᱾ ᱱᱤᱛᱚᱜ ᱦᱚᱭᱛᱳ ᱡᱟᱦᱟᱸ ᱫᱚ ᱟᱡ ᱮ ᱪᱟᱞᱟᱜ ᱠᱟᱱᱟ ᱟᱡ ᱦᱚᱯᱚᱱ ᱮᱨᱟ ᱴᱷᱮᱱ, ᱠᱤᱱᱛᱩ ᱡᱟᱦᱟᱸ ᱫᱚ ᱪᱮᱫ ᱞᱮᱠᱟ ᱠᱚ ᱨᱚᱲᱮᱭᱟ ᱥᱮ ᱪᱮᱫ ᱞᱮᱠᱟ ᱠᱚ ᱟᱪᱟᱨ ᱵᱮᱵᱚᱦᱟᱨᱮᱭᱟ, ᱚᱱᱟ ᱫᱚ ᱠᱤᱱᱛᱩ ᱢᱚᱱᱮ ᱢᱚᱱᱮᱭ ᱩᱭᱦᱟᱹᱨ ᱵᱷᱟᱵᱽᱱᱟᱭᱮᱫ ᱠᱟᱱᱟ, ᱡᱮᱦᱮᱛᱩ ᱚᱱᱟ ᱮᱠᱷᱚᱱᱳ ᱟᱹᱣᱨᱤ ᱮᱢᱟᱭᱟᱭ ᱟᱡ ᱡᱟᱶᱟᱭ ᱜᱚᱢᱠᱮ᱾ ᱟᱛᱳ ᱨᱮᱱ ᱨᱩᱰᱜᱩ ᱦᱚᱯᱚᱱ ᱵᱟ ᱴᱷᱮᱱ ᱟᱥᱟᱲ ᱵᱚᱸᱜᱟ ᱨᱚᱦᱚᱭ ᱠᱟᱛᱮᱫ ᱴᱟᱠᱟ ᱞᱟᱝ ᱠᱚᱭ ᱦᱟᱛᱟᱲᱮᱭᱟ᱾ ᱵᱟᱭ ᱮᱢ ᱦᱟᱛᱟᱲᱚᱜ ᱠᱷᱟᱱ ᱵᱟᱱᱟ ᱦᱚᱲ ᱞᱟᱝ ᱠᱷᱟᱴᱟᱜᱼᱟ, ᱮᱱᱦᱚᱸ ᱠᱟᱛᱷᱟ ᱟᱠᱟᱫ ᱨᱮᱫᱚ ᱮᱢ ᱛᱮᱜᱮ ᱦᱩᱭᱩᱜᱼᱟ᱾ ᱦᱮᱸᱥᱮ? ᱱᱚᱰᱮ ᱡᱟᱦᱟᱸ ᱫᱚ ᱟᱛᱳ ᱨᱮᱱ ᱡᱟᱦᱟᱸ ᱫᱚ ᱢᱤᱫᱴᱟᱝ ᱨᱩᱰᱜᱩ ᱦᱚᱯᱚᱱ ᱵᱟ ᱴᱷᱮᱱ ᱢᱤᱫᱴᱟᱝ ᱱᱚᱝᱠᱟᱱᱟᱜ ᱠᱟᱛᱷᱟ ᱱᱚᱰᱮ ᱞᱟᱹᱭ ᱞᱮᱫᱟᱭ ᱛᱟᱦᱚᱞᱮ ᱥᱟᱹᱫᱽᱨᱤ, ᱡᱮ ᱩᱱᱤ ᱴᱷᱮᱱ ᱵᱟᱱᱟ ᱦᱚᱲ ᱞᱟᱝ ᱠᱷᱟᱴᱟᱜᱼᱟ, ᱛᱟᱹᱣ ᱨᱮᱦᱚᱸ ᱠᱤᱱᱛᱩ ᱩᱱᱤ ᱠᱷᱟᱴᱟᱣ ᱠᱟᱛᱮ ᱡᱟᱦᱟᱸ ᱞᱟᱝ ᱠᱟᱹᱣᱰᱤ ᱞᱟᱝ ᱟᱨᱡᱟᱣᱟ, ᱚᱱᱟᱛᱮ ᱠᱤᱱᱛᱩ ᱚᱱᱟ ᱞᱟᱝ ᱮᱢᱟᱭᱟ᱾ ᱦᱮᱸ, ᱵᱟᱝᱠᱷᱟᱱ ᱤᱱᱟᱹᱜᱮ ᱡᱟᱦᱟᱸ ᱛᱤᱥ ᱠᱚ ᱟᱸᱡᱚᱢᱟᱭᱟ᱾ ᱢᱮᱱᱠᱷᱟᱱ ᱥᱟᱹᱫᱽᱨᱤᱭᱟᱜ ᱢᱮᱱ ᱠᱟᱛᱷᱟ ᱫᱚ ᱢᱮᱱ ᱨᱮᱜᱮ ᱛᱟᱦᱮᱸᱭᱮᱱ ᱛᱟᱭᱟ᱾ ᱨᱩᱯᱥᱤᱝ ᱵᱟᱹᱜᱤ ᱠᱟᱛᱮ ᱧᱮᱢᱮᱞ ᱜᱤᱛᱤᱞᱮ ᱢᱚᱦᱰᱟᱣ ᱟᱠᱟᱱᱟ᱾ ᱱᱮᱵᱮᱛᱟ ᱫᱚ ᱨᱩᱯᱥᱤᱝ ᱟᱨ ᱦᱚᱯᱚᱱ ᱢᱟᱹᱭ ᱵᱟᱨ ᱦᱚᱲ ᱥᱩᱢᱩᱝ, ᱦᱚᱯᱚᱱ ᱦᱚᱸ ᱢᱮᱱᱟᱜ ᱠᱚᱜᱮᱭᱟ, ᱩᱱᱠᱩ ᱢᱟ ᱡᱮ ᱡᱟᱦᱟᱨ᱾ ᱦᱮᱸᱥᱮ? ᱛᱚ ᱱᱩᱠᱤᱱᱟᱜ ᱡᱟᱦᱟᱸ ᱜᱷᱟᱨᱚᱸᱡᱽ ᱨᱮ ᱧᱮᱞᱚᱜ ᱠᱟᱱᱟ ᱡᱮ ᱨᱩᱯᱥᱤᱝ ᱟᱨ ᱟᱡᱨᱮᱱ ᱦᱚᱯᱚᱱ ᱮᱨᱟ ᱟᱛᱮᱫ ᱟᱹᱠᱤᱱ ᱜᱮ ᱟᱹᱠᱤᱱ ᱢᱮᱱᱟᱜ ᱟᱠᱟᱫ ᱠᱤᱱᱟ᱾ ᱟᱡᱨᱮᱱ ᱠᱚᱲᱟ ᱜᱤᱫᱽᱨᱟᱹ ᱠᱚᱫᱚ ᱡᱟᱦᱟᱸ ᱫᱚ ᱡᱮ ᱡᱟᱨ ᱟᱠᱚᱨᱮᱱ ᱵᱟᱹᱦᱩ ᱟᱛᱮᱫ ᱥᱮ ᱜᱤᱫᱽᱨᱟᱹ ᱟᱛᱮᱫ ᱥᱚᱝᱥᱟᱨ ᱟᱞᱟᱫᱟ ᱠᱚ ᱠᱷᱟᱸᱰᱟᱣᱮᱫ ᱠᱟᱱᱟ᱾ ᱟᱫᱚᱢ ᱡᱚᱠᱷᱟᱱ ᱨᱩᱯᱥᱤᱝ ᱫᱚ ᱵᱩᱜᱤᱛᱮᱭ ᱨᱟᱹᱜᱤᱜᱼᱟ᱾ ᱧᱮᱢᱮᱞ ᱜᱤᱛᱤ ᱥᱮᱱ ᱟᱠᱟᱱ ᱥᱟᱹᱫᱽᱨᱤ ᱨᱚᱲ ᱢᱟᱜᱟᱞ ᱜᱚᱫᱮᱭᱟ, "ᱟᱢ ᱦᱚᱛᱮᱡ ᱛᱮᱜᱮ ᱛᱮᱦᱮᱧ ᱤᱧᱟᱹᱜ ᱡᱤᱣᱤ ᱫᱚ ᱦᱟᱠᱟᱞ ᱠᱟᱸᱫᱟ ᱞᱮᱱᱟ᱾ ᱟᱢ ᱡᱩᱫᱤ ᱥᱟᱭᱠᱮᱞ ᱟᱨ ᱨᱮᱰᱤᱭᱳ ᱮᱢ ᱞᱟᱹᱜᱤᱫ ᱵᱟᱢ ᱡᱚᱨᱟᱵᱳᱨ ᱞᱤᱧ ᱠᱷᱟᱱ, ᱢᱟᱥᱮ ᱪᱮᱫ ᱡᱟᱞᱟ ᱨᱮᱧ ᱧᱩᱨᱦᱟᱹ ᱦᱚᱴᱚ ᱟᱠᱟᱫᱤᱧᱟ, ᱦᱮᱸᱥᱮ? ᱤᱧ ᱫᱩᱧ ᱪᱤᱠᱟᱹᱭᱮᱫ ᱢᱮᱭᱟ? ᱟᱢ ᱫᱚᱢ ᱦᱮᱨᱮᱞ ᱠᱟᱱᱟ ᱥᱮ ᱵᱟᱝ? ᱟᱢᱨᱮᱱ ᱠᱤᱥᱟᱹᱬ ᱵᱟᱢ ᱯᱟᱧᱪᱟ ᱦᱟᱛᱟᱲ ᱫᱟᱲᱮᱭᱟᱭ ᱠᱟᱱᱟ᱾ ᱟᱨ ᱛᱟᱹᱭ ᱨᱮᱢ ᱞᱟᱹᱴᱤᱡ ᱵᱟᱲᱟᱭ ᱫᱚᱢᱮᱢ ᱵᱮᱥᱟ᱾ ᱜᱤᱫᱽᱨᱟᱹ ᱟᱠᱟᱱᱟᱢ ᱟᱨᱮᱢ ᱟᱹᱲᱤᱥᱚᱜ ᱠᱟᱱᱟ᱾ ᱤᱧᱟᱹᱜ ᱜᱮᱛᱚ ᱫᱳᱥ, ᱠᱩᱲᱤ ᱜᱤᱫᱽᱨᱟᱹ ᱵᱟᱢ ᱡᱟᱶᱟᱭ ᱞᱮᱠᱷᱟᱱ ᱵᱩᱡᱷᱟᱹᱣ ᱠᱮᱭᱟᱢ᱾ ᱨᱩᱯᱥᱤᱝᱟᱜ ᱚᱱᱛᱚᱨ ᱡᱤᱣᱤ ᱨᱮ ᱥᱟᱫᱽᱨᱤᱭᱟᱜ ᱨᱚᱲ ᱛᱟᱨᱠᱚᱜ ᱠᱟᱱᱟ᱾ ᱢᱮᱱᱠᱷᱟᱱ ᱨᱩᱯᱥᱤᱝ ᱜᱮ ᱪᱮᱫ ᱮ ᱪᱤᱠᱟᱹᱭᱟ? ᱵᱚᱪᱷᱚᱨ ᱜᱮᱭ ᱟᱠᱟᱞ ᱮᱫᱟ, ᱦᱳᱲᱳ ᱦᱮᱲᱮ ᱦᱚᱸ ᱵᱟᱝ ᱦᱩᱭᱩᱜ ᱠᱟᱱᱟ᱾ ᱩᱢᱮᱨ ᱛᱟᱨᱟᱥᱤᱧ ᱟᱠᱟᱱ ᱛᱮ ᱠᱤᱡᱟᱹ ᱠᱤᱥᱟᱹᱬ ᱴᱷᱮᱱ ᱦᱚᱸ ᱠᱟᱹᱢᱤ ᱦᱚᱭᱛᱚ ᱵᱟᱭ ᱠᱟᱹᱢᱤ ᱠᱟᱱᱟ᱾ ᱡᱟ ᱨᱳᱡᱽᱜᱟᱨᱮᱫ ᱦᱚᱯᱚᱱ ᱢᱟᱹᱭ ᱜᱮ, ᱚᱱᱟ ᱦᱚᱸ ᱠᱟᱹᱢᱤ ᱠᱚ ᱟᱹᱪᱩ ᱞᱮᱠᱷᱟᱱ ᱴᱷᱤᱠ ᱜᱮ, ᱵᱟᱝᱠᱷᱟᱱ ᱟᱹᱰᱤ ᱡᱟᱞᱟ᱾ ᱥᱟᱫᱽᱨᱤ ᱫᱚ ᱮᱱᱛᱮᱫ ᱱᱚᱜᱼᱚᱭ ᱫᱚᱭ ᱵᱩᱵᱩᱡ ᱠᱟᱱᱛᱮ᱾ ᱢᱮᱱ ᱤᱫᱟᱹᱧ ᱟᱞᱚᱢ ᱯᱷᱚᱴᱚᱨ ᱯᱷᱚᱴᱚᱨᱚᱜᱼᱟ, ᱢᱮᱱ ᱞᱮᱠᱷᱟᱱ ᱜᱮ ᱦᱩᱭ ᱜᱚᱫᱚᱜᱼᱟ ᱥᱮ ᱪᱮᱛᱟ? ᱤᱧᱟᱹᱜ ᱠᱤ ᱯᱟᱹᱦᱤᱞ ᱞᱮᱠᱟ ᱫᱟᱲᱮ ᱢᱮᱱᱟᱜ ᱛᱤᱧᱟ? ᱛᱤᱥ ᱫᱤᱱ ᱠᱷᱚᱱ ᱦᱚᱲ ᱚᱲᱟᱜ ᱨᱮ ᱠᱟᱹᱢᱤᱧ ᱵᱟᱹᱜᱤ ᱟᱠᱟᱫᱟ, ᱚᱱᱟ ᱨᱮᱱᱟᱝ ᱠᱷᱚᱡᱽ ᱛᱚᱞᱟᱥ ᱫᱚ ᱵᱟᱢ ᱦᱟᱛᱟᱣᱮᱫ ᱛᱮ? ᱛᱚᱵᱮ ᱦᱮᱸ, ᱱᱤᱭᱟᱹ ᱵᱟᱨ ᱫᱚ ᱰᱟᱝᱨᱟ ᱟᱹᱠᱷᱨᱤᱧ ᱠᱟᱛᱮ ᱨᱮᱦᱚᱸ ᱥᱟᱭᱠᱮᱞ ᱟᱨ ᱨᱮᱰᱤᱭᱳ ᱦᱟᱛᱟᱣ ᱜᱚᱫ ᱠᱟᱜᱼᱟ᱾ ᱟᱨ ᱪᱮᱫᱟᱜ ᱵᱟᱵᱟ ᱱᱚᱣᱟ ᱦᱚᱛᱮᱡ ᱛᱮ ᱪᱤᱨᱚᱡᱤᱵᱚᱱ ᱠᱟᱛᱷᱟ ᱟᱸᱡᱚᱢ ᱦᱩᱭᱩᱜᱼᱟ? ᱟᱪᱪᱷᱟ, ᱵᱟᱞᱟ ᱠᱚᱲᱟ ᱵᱟᱞᱟ ᱠᱩᱲᱤ ᱦᱚᱸ ᱚᱠᱟ ᱞᱮᱠᱟᱱ ᱦᱚᱲ? ᱦᱚᱯᱚᱱ ᱮᱨᱟᱧ ᱵᱮᱱ ᱠᱤᱢᱤᱱ ᱠᱮᱫᱮᱭᱟ, ᱚᱲᱟᱜ ᱥᱚᱝᱥᱟᱨ ᱜᱩᱴᱭᱟᱹᱣ ᱠᱮᱫᱟ, ᱮᱱᱦᱚᱸ ᱦᱮᱸ ᱥᱮ, ᱡᱟᱦᱟᱸ ᱫᱚ ᱨᱩᱯᱥᱤᱝ ᱱᱚᱰᱮ ᱠᱤᱱᱛᱩ ᱪᱟᱞᱟᱜ ᱠᱟᱱᱟᱭ, ᱛᱚ ᱚᱱᱟ ᱞᱮᱠᱟᱱᱟᱜ ᱠᱟᱛᱷᱟ ᱠᱚ ᱥᱟᱱᱟᱢᱟᱜ ᱠᱤᱱᱛᱩ ᱩᱭᱦᱟᱹᱨ ᱤᱫᱤᱭᱮᱫᱟ ᱟᱨ ᱛᱟᱲᱟᱢ ᱟᱠᱟᱫᱟᱭ, ᱦᱮᱸ ᱥᱮ᱾ ᱛᱟᱨᱯᱚᱨᱮ ᱞᱟᱹᱭᱫᱟᱭ, ᱟᱰᱷᱚᱠ ᱢᱟᱰᱷᱚᱠ ᱛᱮ ᱰᱟᱝᱨᱟᱭ ᱟᱹᱠᱷᱨᱤᱧ ᱠᱮᱫ ᱠᱤᱱᱟ᱾ ᱛᱚ ᱱᱚᱣᱟ ᱵᱮᱜᱚᱨ ᱩᱯᱟᱹᱭ ᱦᱚᱸ ᱵᱟᱝ ᱛᱟᱦᱮᱸ ᱠᱟᱱ ᱛᱟᱭᱟ᱾ ᱥᱟᱫᱽᱨᱤᱭᱟᱜ ᱫᱚᱦᱚ ᱥᱟᱨᱮᱡ ᱴᱟᱠᱟ ᱛᱮ ᱰᱟᱝᱨᱟᱭ ᱠᱤᱨᱤᱧ ᱞᱮᱫ ᱠᱤᱱᱟ᱾ ᱩᱱᱫᱚ ᱢᱤᱦᱩ ᱠᱤᱱ ᱛᱟᱦᱮᱸ ᱠᱟᱱᱟ᱾ ᱱᱤᱛᱚᱜ ᱫᱚ ᱪᱷᱚ ᱫᱟᱸᱛ ᱵᱟᱭᱟᱨ, ᱪᱩᱯᱤᱨᱮ ᱱᱟᱥᱮᱱᱟᱜ ᱛᱤ ᱤᱫᱤ ᱞᱮᱠᱷᱟᱱ ᱜᱮ ᱠᱤᱱ ᱯᱤᱰᱜᱟᱹᱜ ᱠᱟᱱ ᱛᱟᱦᱮᱸᱫ᱾ ᱱᱩᱠᱤᱱ ᱰᱟᱝᱨᱟ ᱟᱹᱠᱷᱨᱤᱧ ᱡᱩᱣᱟᱹᱱ ᱡᱚᱠᱷᱟᱱ ᱨᱩᱯᱥᱤᱝ ᱵᱷᱟᱵᱽᱱᱟᱭ ᱟᱹᱭᱠᱟᱹᱣ ᱞᱮᱫᱟ, ᱢᱮᱱᱠᱷᱟᱱ ᱰᱟᱝᱨᱟ ᱟᱹᱠᱷᱨᱤᱧ ᱠᱮᱫ ᱠᱤᱱᱟ, ᱪᱮᱫ ᱛᱮ ᱫᱚᱢ ᱪᱟᱥᱟ? ᱥᱤᱭᱳᱜ ᱞᱟᱹᱜᱤᱫ ᱱᱟᱦᱮᱞ ᱫᱚᱢ ᱠᱤᱨᱤᱧ ᱫᱟᱲᱮᱭᱟᱜᱼᱟ? ᱦᱚᱯᱚᱱ ᱢᱟᱹᱭᱟᱜ ᱵᱤᱫᱟᱹᱞ ᱨᱮᱫᱚ ᱛᱟᱦᱚᱞᱮ ᱨᱩᱯᱥᱤᱝᱟᱜ ᱚᱱᱛᱚᱨ ᱡᱤᱣᱤ ᱨᱮ ᱥᱟᱫᱽᱨᱤᱭᱟᱜ ᱟᱲᱟᱝ, ᱦᱮᱸᱥᱮ? ᱛᱚ ᱡᱟᱦᱟᱸ ᱫᱚ ᱱᱚᱰᱮ ᱧᱮᱞᱚᱜ ᱠᱟᱱᱟ, ᱨᱩᱯᱥᱤᱝᱟᱜ ᱜᱷᱟᱨᱚᱸᱡᱽ ᱨᱮᱱᱟᱜ ᱡᱟᱦᱟᱸ ᱫᱚ ᱮᱴᱠᱮᱴᱚᱬᱮ ᱡᱤᱭᱚᱱ ᱡᱟᱦᱟᱸ ᱞᱮᱠᱟᱛᱮ ᱠᱷᱟᱸᱰᱟᱣᱮᱫ ᱠᱟᱱᱟ, ᱛᱚ ᱱᱚᱰᱮ ᱦᱚᱸ ᱡᱚᱠᱷᱚᱱ ᱰᱟᱹᱝᱨᱤ ᱟᱹᱠᱷᱨᱤᱧᱮᱫ ᱠᱤᱱᱟᱭ, ᱛᱚᱠᱷᱚᱱ ᱩᱱ ᱚᱠᱛᱚ ᱡᱟᱦᱟᱸ ᱫᱚ ᱢᱤᱫᱴᱟᱝ ᱟᱹᱰᱤ ᱫᱩᱠ ᱥᱮ ᱫᱩᱠᱮ ᱟᱴᱠᱟᱨ ᱞᱮᱫ ᱛᱟᱦᱮᱸ ᱠᱟᱱᱟ ᱡᱮ ᱯᱚᱨᱚᱵᱚᱨᱛᱤ ᱠᱷᱮᱛᱨᱮ ᱡᱟᱦᱟᱸ ᱫᱚ ᱦᱚᱯᱚᱱᱤᱡ, ᱡᱟᱦᱟᱸ ᱦᱚᱯᱚᱱ ᱮᱨᱟᱭ ᱢᱮᱱᱟᱭ ᱛᱟᱭᱟ, ᱛᱚ ᱩᱱᱤ ᱥᱚᱢᱚᱭ ᱫᱚ ᱪᱮᱫ ᱮ ᱪᱤᱠᱟᱹᱭᱟ, ᱦᱮᱸᱥᱮ? ᱛᱟᱨᱯᱚᱨᱮ ᱚᱸᱰᱮ ᱞᱟᱹᱭᱮᱫ ᱠᱟᱱᱟ ᱡᱮ ᱟᱞᱚ ᱥᱮᱢ ᱵᱤᱠᱞᱟᱹᱣ ᱤᱧᱟ, ᱡᱤᱨᱟᱹᱣ ᱦᱚᱪᱚᱣᱟᱹᱧ ᱢᱮ, ᱵᱷᱟᱹᱜᱤ ᱨᱮ ᱡᱟᱦᱟᱸ ᱚᱞ ᱵᱷᱟᱜᱽᱜᱚ ᱨᱮ, ᱦᱮᱸ, ᱵᱷᱟᱹᱜᱽ ᱨᱮ ᱡᱟᱦᱟᱸ ᱚᱞ ᱢᱮᱱᱟᱜᱼᱟ ᱚᱱᱟ ᱫᱚ ᱦᱩᱭᱩᱜ ᱜᱮᱭᱟ, ᱵᱟᱢ ᱵᱩᱡᱽ ᱮᱫᱟ ᱦᱚᱯᱚᱱ ᱛᱟᱦᱮᱱ ᱛᱩᱞᱩᱡ ᱦᱚᱸ, ᱦᱮᱸ ᱥᱮ᱾ ᱨᱩᱯ ᱥᱤᱝ ᱟᱹᱴᱩ ᱯᱟᱹᱴᱩᱭ ᱛᱟᱲᱟᱢ ᱟᱠᱟᱫᱟ ᱵᱮᱲᱟᱭ ᱰᱩᱵᱩᱡ ᱞᱟᱹᱜᱤᱫ᱾ ᱟᱹᱰᱤ ᱫᱤᱱ ᱛᱟᱭᱚᱢ ᱦᱚᱯᱚᱱ ᱮᱨᱟ ᱦᱤᱨᱤ ᱪᱟᱞᱟᱜ ᱠᱟᱱᱛᱮ ᱛᱤᱱᱟᱹᱜ ᱱᱟᱦᱟᱜ ᱮ ᱨᱟᱜ ᱫᱟᱨᱟᱢᱟ᱾ ᱟᱨ ᱩᱱᱨᱮ ᱨᱩᱯ ᱥᱤᱝ ᱪᱮᱫ ᱮ ᱢᱮᱱᱟ, ᱚᱱᱟ ᱠᱚᱭ ᱜᱩᱱᱤ ᱵᱷᱟᱹᱵᱤᱭᱮᱫᱟ᱾ ᱠᱩᱞᱦᱤ ᱢᱩᱪᱟᱹᱫ ᱰᱩᱝᱨᱤ ᱴᱷᱮᱱ ᱥᱮᱴᱮᱨ ᱟᱠᱟᱱᱟ ᱜᱚᱴ ᱰᱟᱹᱝᱨᱤ ᱮᱱᱟ ᱠᱚ ᱠᱷᱟᱹᱲ ᱠᱚ ᱞᱟᱹᱜᱤᱫ᱾ ᱪᱮᱬᱮ ᱪᱤᱯᱨᱩᱫ ᱟᱯᱟᱱ ᱟᱹᱯᱤᱱ ᱰᱮᱨᱟ ᱛᱮᱠᱚ ᱨᱩᱣᱟᱹᱲ ᱠᱟᱱᱟ᱾ ᱦᱮᱸ, ᱴᱷᱩᱲᱜᱟᱹ ᱢᱟᱛᱠᱚᱢ ᱫᱟᱨᱮ ᱨᱮ ᱟᱵ ᱠᱟᱛᱮᱫ ᱵᱟᱨᱭᱟ ᱠᱟᱹᱦᱩ ᱠᱟᱜ ᱠᱟᱜ ᱠᱤᱱ ᱨᱟᱜ ᱮᱫᱟ᱾ ᱠᱟᱛᱷᱟᱡ ᱠᱟᱹᱦᱩ ᱨᱟᱜ ᱫᱚ ᱵᱮᱥᱟᱹᱜᱩᱱ ᱜᱮᱭᱟ᱾ ᱨᱩᱯ ᱥᱤᱝᱟᱜ ᱦᱚᱲᱢᱚ ᱡᱤᱣᱤ ᱜᱮ ᱠᱤᱴᱤᱞ ᱜᱚᱫ ᱮᱱᱟ᱾ ᱪᱮᱫ ᱵᱷᱟᱞᱟ ᱦᱩᱭ ᱫᱟᱲᱮᱭᱟᱜᱼᱟ? ᱪᱮᱫᱟᱜ ᱠᱟᱹᱦᱩ ᱠᱤᱱ ᱨᱟᱜ ᱠᱮᱫᱟ? ᱛᱟᱦᱚᱞᱮ ᱠᱷᱟᱱ ᱢᱟᱭᱱᱚ ᱫᱚ, ᱡᱟᱦᱟᱸ ᱫᱚ ᱱᱚᱰᱮ ᱟᱡ ᱡᱟᱦᱟᱸ ᱠᱩᱲᱤ ᱜᱤᱫᱽᱨᱟᱹ ᱢᱟᱭᱱᱚ ᱢᱟᱨᱟᱝᱤᱡ, ᱩᱱᱤᱭᱟᱜ ᱧᱩᱛᱩᱢ ᱫᱚ ᱢᱟᱭᱱᱚ ᱠᱟᱱᱟ, ᱮᱵᱚᱝ ᱩᱱᱤ ᱴᱷᱮᱱ ᱦᱤᱨᱤ ᱜᱮ ᱦᱤᱡᱩᱜ ᱠᱟᱱᱟᱭ, ᱮᱵᱚᱝ ᱟᱠᱚᱣᱟᱜ ᱠᱩᱞᱦᱤ ᱢᱩᱪᱟᱹᱫ ᱨᱮᱜᱮ ᱡᱟᱦᱟᱸ ᱫᱚ ᱧᱮᱞᱮᱫ ᱠᱟᱱᱟ ᱡᱮ ᱚᱱᱠᱟ ᱠᱟᱹᱦᱩ ᱠᱤᱱ ᱵᱟᱨᱭᱟ ᱠᱤᱱ ᱠᱟᱣ ᱠᱟᱣ ᱠᱤᱱ ᱨᱟᱜ ᱮᱫᱟ, ᱮᱵᱚᱝ ᱚᱱᱟ ᱨᱟᱜ ᱧᱮᱞᱛᱮ ᱡᱟᱦᱟᱸ ᱫᱚ ᱨᱩᱯ ᱥᱤᱝ ᱚᱱᱠᱟᱱᱟᱜ ᱮ ᱜᱩᱱᱤ ᱵᱷᱟᱹᱵᱤᱭᱮᱫ ᱠᱟᱱᱟ, ᱡᱟᱦᱟᱸ ᱫᱚ ᱡᱮ ᱚᱥᱟᱹᱜᱩᱱ ᱡᱟᱦᱟᱱᱟᱜ ᱜᱷᱚᱴᱚᱱᱟ ᱜᱷᱚᱴᱟᱣ ᱠᱟᱱᱟ ᱢᱮᱱᱛᱮ ᱥᱮ ᱪᱮᱫ᱾ ᱠᱩᱦᱞᱤ ᱵᱚᱞᱚᱭᱮᱱ ᱨᱩᱯ ᱥᱤᱝ ᱚᱸᱰᱮ ᱠᱷᱚᱱᱮ ᱧᱮᱞ ᱧᱟᱢ ᱠᱮᱫᱼᱟ ᱢᱟᱹᱡᱷᱤ ᱛᱷᱟᱱ ᱨᱮ ᱛᱷᱟᱹᱭ ᱛᱷᱟᱹᱭ ᱦᱚᱲ, ᱦᱚᱲᱢᱚ ᱫᱚ ᱪᱟᱢᱟᱞ ᱪᱩᱢᱩᱞ ᱠᱟᱱ ᱛᱟᱭᱟ᱾ ᱪᱮᱫ ᱦᱩᱭ ᱟᱠᱟᱱᱟ ᱵᱟᱝ ᱜᱮᱭ ᱵᱩᱡᱷᱟᱹᱣ ᱫᱟᱲᱮᱭᱟᱜ ᱠᱟᱱᱟ᱾ ᱜᱷᱟᱱᱮᱭ ᱦᱩᱫᱤᱥ ᱮᱫᱟ, ᱢᱟᱹᱡᱷᱤ ᱛᱷᱟᱱ ᱨᱮᱫᱚ ᱥᱤᱸᱜᱟᱹᱲ ᱡᱚᱠᱷᱟᱱ ᱦᱚᱲ ᱠᱚ ᱫᱩᱲᱩᱵ ᱜᱮᱭᱟ, ᱢᱮᱱᱠᱷᱟᱱ ᱦᱚᱲ ᱠᱚ ᱫᱟᱹᱫᱽᱨᱟᱹᱣ ᱜᱚᱫ ᱮᱫ ᱫᱚ, ᱦᱮᱸᱥᱮ᱾ ᱟᱡ ᱧᱮᱞᱛᱮ ᱟᱫᱚᱢ ᱠᱚᱫᱚ ᱟᱨᱦᱚᱸ ᱯᱷᱟᱥᱟᱨ ᱯᱷᱩᱥᱩᱨ ᱠᱚ ᱜᱟᱞᱢᱟᱨᱟᱣ ᱮᱫᱟ, ᱦᱮᱸᱥᱮ᱾ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱵᱚᱞᱚᱱ ᱚᱠᱛᱚ ᱨᱮᱜᱮ ᱡᱟᱦᱟᱸ ᱫᱚᱭ ᱧᱮᱞᱮᱫ ᱠᱟᱱᱟ ᱡᱮ ᱢᱟᱹᱡᱷᱤ ᱚᱲᱟᱜ ᱨᱮ ᱚᱱᱠᱟ ᱦᱚᱲ ᱠᱚ ᱡᱟᱣᱨᱟ ᱟᱠᱟᱱᱟ ᱟᱨ ᱫᱚᱢᱮ ᱠᱚ ᱠᱟᱹᱣᱢᱟᱹᱞᱟᱹᱣ ᱠᱟᱫᱟ ᱟᱨᱠᱤ, ᱦᱮᱸ᱾ ᱥᱮᱴᱮᱨ ᱠᱟᱛᱮ ᱵᱟᱰᱟᱭ ᱠᱮᱫᱟ ᱫᱚᱨᱵᱟᱨ ᱦᱩᱭᱩᱜ ᱠᱟᱱᱟ, ᱵᱤᱪᱟᱹᱨ ᱦᱩᱭᱩᱜ ᱠᱟᱱᱟ, ᱦᱟᱱᱦᱟᱨ ᱛᱮᱫ ᱥᱚᱸᱜᱮ ᱢᱟᱭᱱᱩᱣᱟᱜ ᱛᱟᱯᱟᱢ ᱟᱠᱟᱱᱟ, ᱦᱮᱸ ᱥᱮ᱾ ᱡᱟᱦᱟᱸ ᱫᱚ ᱱᱚᱰᱮ ᱢᱤᱫᱴᱟᱝ ᱱᱚᱝᱠᱟᱱᱟᱜ ᱡᱟᱦᱟᱸ ᱴᱷᱮᱡ ᱡᱟᱦᱟᱸ ᱠᱚ ᱢᱟᱹᱡᱷᱤ ᱚᱲᱟᱜ ᱨᱮᱠᱚ ᱪᱤᱠᱟᱹ ᱠᱟᱱᱟ, ᱫᱚᱨᱵᱟᱨ ᱥᱮ ᱵᱤᱪᱟᱹᱨ ᱦᱩᱭᱩᱜ ᱠᱟᱱᱟ, ᱡᱟᱦᱟᱸ ᱫᱚ ᱢᱟᱭᱱᱩ ᱟᱨ ᱟᱡ ᱨᱮᱱ ᱦᱟᱱᱦᱟᱨ ᱛᱮᱫ ᱥᱟᱶᱛᱮ ᱪᱤᱠᱟᱹ ᱛᱟᱯᱟᱢ ᱟᱠᱟᱱᱟ ᱠᱤᱱ, ᱚᱱᱟ ᱨᱮᱱᱟᱜ ᱜᱮ ᱱᱚᱰᱮ ᱵᱤᱪᱟᱹᱨ ᱥᱮ ᱫᱚᱨᱵᱟᱨ ᱫᱚ ᱦᱩᱭᱩᱜ ᱠᱟᱱᱟ᱾ ᱠᱟᱛᱷᱟᱡ ᱦᱟᱱᱦᱟᱨ ᱛᱮᱫ ᱮ ᱫᱟᱞ ᱜᱟᱹᱜᱽᱨᱟᱹᱣ ᱟᱠᱟᱫᱮᱭᱟ ᱥᱟᱦᱟᱱ ᱯᱟᱛᱲᱟ ᱛᱮ᱾ ᱢᱟᱨᱟᱝ ᱵᱤᱴᱤ, ᱪᱮᱫᱟᱜ ᱦᱟᱱᱦᱟᱨᱮᱢ ᱦᱚᱧᱦᱟᱨᱮᱢ ᱫᱚ, ᱦᱮᱸ, ᱵᱟᱵᱟ ᱤᱠᱟᱹ ᱠᱟᱹᱧ ᱢᱮ, ᱟᱹᱰᱤ ᱫᱤᱱ ᱠᱷᱚᱱ ᱜᱤᱧ ᱥᱟᱦᱟᱣ ᱟᱹᱜᱩ ᱟᱠᱟᱫᱟ, ᱟᱢ ᱤᱧ ᱵᱟᱰᱟᱭ ᱦᱚᱪᱚ ᱠᱟᱫ ᱢᱮᱭᱟ, ᱱᱚᱣᱟ ᱚᱲᱟᱜ ᱨᱮᱫᱚ ᱚᱦᱚᱧ ᱠᱷᱟᱴᱟᱣ ᱠᱚᱜᱼᱟ ᱢᱮᱱᱛᱮ᱾ ᱦᱮᱸ ᱥᱮ, ᱡᱟᱦᱟᱸ ᱫᱚ ᱱᱚᱰᱮ ᱧᱮᱞᱚᱜ ᱠᱟᱱᱟ ᱡᱮ ᱢᱟᱭᱱᱚ ᱠᱤᱱᱛᱩ ᱦᱟᱱᱦᱟᱨ ᱛᱮᱫ ᱥᱮ ᱦᱟᱱᱦᱟᱨ ᱛᱟᱹᱠᱤᱱᱮ ᱪᱤᱠᱟᱹᱭ ᱫᱟᱞ ᱟᱠᱟᱫ ᱠᱤᱱᱟ, ᱮᱵᱚᱝ ᱚᱱᱟ ᱤᱫᱤ ᱠᱟᱛᱮ ᱜᱮ ᱡᱟᱦᱟᱸ ᱫᱚ ᱢᱟᱹᱡᱷᱤ ᱚᱲᱟᱜ ᱨᱮ ᱱᱚᱰᱮ ᱫᱚᱨᱵᱟᱨ ᱠᱚ ᱫᱩᱲᱩᱵ ᱟᱠᱟᱱᱟ᱾ ᱦᱮᱸ ᱥᱮ, ᱚᱱᱟ ᱚᱠᱛᱚ ᱨᱮᱜᱮ ᱡᱟᱦᱟᱸ ᱫᱚ ᱱᱚᱰᱮ ᱨᱩᱯᱥᱤᱝ ᱮ ᱥᱮᱴᱮᱨ ᱟᱠᱟᱱᱟ᱾ ᱟᱫᱚ ᱱᱚᱰᱮ ᱢᱟᱭᱱᱚᱭ ᱢᱮᱛᱟᱭ ᱠᱟᱱᱟ ᱡᱮ ᱪᱮᱫᱟᱜ ᱟᱢ ᱫᱚ ᱚᱱᱠᱟᱱ ᱠᱟᱹᱢᱤ ᱫᱚᱢ ᱠᱚᱨᱟᱣ ᱟᱠᱟᱫᱟ? ᱟᱫᱚ ᱱᱚᱰᱮ ᱤᱠᱟᱹ ᱠᱟᱹᱧ ᱢᱮ ᱵᱟᱵᱟ, ᱡᱮ ᱡᱟᱦᱟᱸ ᱫᱚ ᱟᱹᱰᱤ ᱫᱤᱱ ᱠᱷᱚᱱᱟᱜ ᱱᱚᱝᱠᱟᱱᱟᱜ ᱤᱧ ᱪᱮᱛᱟᱱ ᱨᱮ ᱱᱟᱦᱟᱪᱟᱨ ᱠᱚ ᱪᱟᱞᱟᱣ ᱟᱠᱟᱫᱟ, ᱮᱵᱚᱝ ᱚᱱᱟ ᱞᱮᱠᱟᱛᱮ ᱤᱧ ᱫᱚ ᱛᱮᱦᱮᱧ ᱫᱚ ᱱᱚᱝᱠᱟᱧ ᱫᱟᱞ ᱟᱠᱟᱫ ᱠᱤᱱᱟ ᱥᱮ ᱱᱚᱝᱠᱟᱱ ᱠᱟᱹᱢᱤ ᱠᱚᱨᱟᱣ ᱛᱤᱧ ᱵᱟᱫᱽᱫᱷᱚ ᱟᱠᱟᱱᱟ᱾ ᱦᱮᱸ ᱥᱮ, ᱤᱧ ᱵᱟᱰᱟᱭ ᱦᱚᱪᱚ ᱟᱠᱟᱫ ᱢᱮᱭᱟ, ᱟᱢ ᱦᱚᱸᱧ ᱵᱟᱰᱟᱭ ᱦᱚᱪᱚ ᱟᱠᱟᱫ ᱢᱮᱭᱟ, ᱮᱱ ᱨᱮᱦᱚᱸ ᱵᱤᱨ ᱠᱷᱚᱱ ᱥᱟᱦᱟᱱ ᱫᱤᱯᱤᱞ ᱠᱚᱨᱮᱱ ᱫᱟᱨᱮ ᱤᱧ ᱦᱮᱡ ᱟᱠᱟᱱᱟ᱾ ᱦᱮᱸ, ᱦᱟᱱᱦᱟᱨᱤᱧ ᱫᱚ ᱵᱚᱠᱚᱛ ᱵᱚᱠᱚᱛ ᱮ ᱫᱷᱩᱨᱟᱹᱣ ᱮᱱᱟ᱾ ᱞᱟᱹᱭᱫᱟ ᱚᱱᱠᱟ ᱢᱤᱫ ᱫᱤᱱᱚᱜ ᱡᱟᱦᱟᱸ ᱫᱚ ᱪᱟᱞᱟᱣ ᱞᱮᱱᱟ ᱡᱮ ᱵᱤᱨ ᱛᱮ ᱥᱟᱦᱟᱱ ᱟᱹᱜᱩ ᱪᱟᱞᱟᱣ ᱞᱮᱱᱟ, ᱟᱨ ᱦᱟᱱᱦᱟᱨᱤᱧ ᱫᱚ ᱵᱚᱠᱚᱛ ᱵᱚᱠᱚᱛ ᱮ ᱫᱷᱩᱨᱟᱹᱣ ᱠᱟᱱᱟ᱾ ᱢᱤᱛᱟᱹᱧ ᱠᱟᱱᱟᱭ, ᱩᱱ ᱜᱷᱟᱹᱲᱤᱡ ᱫᱚ ᱪᱮᱫ ᱡᱟᱝ ᱛᱮᱫ ᱮᱢ ᱥᱟᱞᱟᱭᱮᱫ ᱛᱟᱦᱮᱱᱟ? ᱚᱲᱟᱜ ᱨᱮᱫᱚ ᱠᱟᱹᱢᱤ ᱠᱟᱹᱥᱱᱤ ᱫᱚ ᱵᱟᱹᱱᱩᱜᱼᱟ᱾ ᱠᱟᱹᱢᱤ ᱨᱮᱭᱟᱜ ᱚᱲ ᱵᱟᱝ ᱛᱟᱢ᱾ ᱟᱢ ᱟᱭᱳ ᱵᱟᱵᱟ ᱠᱟᱹᱢᱤ ᱫᱚ ᱵᱟᱝᱠᱤᱱ ᱴᱷᱟᱹᱣᱠᱟᱹ ᱟᱠᱟᱫ ᱢᱮᱭᱟ᱾ ᱵᱟᱵᱟ ᱦᱚᱨᱟᱥᱤ ᱱᱟᱹᱠᱤᱡ ᱫᱚ ᱧᱮᱞ ᱢᱮ, ᱢᱤᱫ ᱡᱩᱜᱽ ᱡᱩᱜᱽᱮ ᱱᱟᱹᱠᱤᱡᱚᱜᱼᱟ᱾ ᱦᱮᱸ, ᱯᱮ ᱯᱮ ᱜᱚᱴᱟᱝ ᱫᱟᱫᱟᱢ ᱛᱮᱠᱚ ᱛᱟᱦᱮᱱ ᱛᱩᱞᱩᱡ, ᱦᱮᱸᱥᱮ᱾ ᱮᱠᱮᱱ ᱤᱱᱟᱹ ᱢᱚᱛᱚ ᱠᱤᱪᱷᱩ ᱦᱟᱱᱮ ᱵᱟᱯᱞᱟ ᱨᱮ ᱥᱟᱭᱠᱮᱞ ᱟᱨ ᱨᱮᱰᱤᱭᱳ ᱮᱢᱚᱜ ᱨᱮᱵᱮᱱ, ᱚᱱᱟ ᱨᱮᱭᱟᱜ ᱦᱚᱸ ᱩᱠᱷᱲᱟᱹᱣᱟ᱾ ᱦᱮᱸ, ᱡᱟᱶᱟᱭ ᱢᱟ ᱪᱮᱫ ᱦᱚᱸ ᱵᱟᱭ ᱢᱮᱱᱟ, ᱟᱡ ᱟᱭᱳᱣᱟᱜ ᱠᱟᱛᱷᱟ ᱜᱮᱭ ᱥᱟᱭᱟᱜᱼᱟ᱾ ᱤᱧ ᱦᱚᱸ ᱨᱟᱹᱜᱤᱭᱮᱱ, ᱥᱩᱨ ᱨᱮ ᱥᱟᱦᱟᱱ ᱯᱟᱛᱲᱟᱜ ᱛᱟᱦᱮᱸ ᱠᱟᱱ ᱵᱟᱹᱭᱥᱟᱹᱣ ᱟᱫᱮᱭᱟᱹᱧ᱾ ᱛᱟᱦᱚᱞᱮ ᱡᱟᱦᱟᱸ ᱫᱚ ᱱᱚᱰᱮ ᱢᱟᱭᱱᱚ ᱡᱟᱦᱟᱸ ᱟᱡ ᱵᱟᱵᱟ ᱴᱷᱮᱱ ᱦᱮᱡ ᱠᱟᱛᱮᱫ ᱡᱟᱦᱟᱸ ᱠᱟᱛᱷᱟ ᱠᱚᱭ ᱞᱟᱹᱭᱮᱫ ᱠᱟᱱᱟ ᱡᱮ ᱱᱚᱣᱟ ᱦᱚᱛᱮᱡ ᱛᱮ ᱡᱟᱦᱟᱸ ᱫᱚ ᱤᱧ ᱫᱚ ᱦᱟᱱᱦᱟᱨ ᱛᱮ ᱥᱮ ᱪᱤᱠᱟᱹ ᱩᱱᱤ ᱥᱟᱶᱛᱮ ᱠᱷᱟᱹᱯᱟᱹᱨᱤ ᱮᱵᱚᱝ ᱮ ᱫᱟᱞ ᱟᱠᱟᱫᱮᱭᱟ᱾ ᱪᱮᱫ ᱪᱮᱫ ᱮᱢ ᱢᱮᱱ ᱠᱮᱫᱟ? ᱦᱟᱱᱦᱟᱨ ᱢᱮ, ᱫᱤᱱ ᱵᱚᱫᱚᱞ ᱥᱟᱶᱛᱮ ᱦᱚᱲᱟᱜ ᱢᱚᱱᱮ ᱡᱤᱣᱤ ᱦᱚᱸ ᱟᱹᱨᱩ ᱯᱷᱮᱨᱟᱣ ᱵᱷᱮᱫ ᱨᱮ ᱢᱮᱱᱟᱜᱼᱟ᱾ ᱦᱮᱸ, ᱢᱮᱱᱟᱜᱼᱟ ᱡᱮ ᱢᱚᱱᱮ ᱨᱮᱭᱟᱜ ᱫᱩᱠ ᱡᱟᱞᱟ ᱵᱟᱝ ᱥᱟᱦᱟᱣ ᱠᱷᱟᱱ ᱱᱟᱦᱟᱪᱟᱨ ᱟᱨ ᱥᱟᱥᱮᱛ ᱵᱤᱨᱩᱫᱽ ᱨᱮ ᱦᱚᱲ ᱠᱚ ᱛᱤᱸᱜᱩᱱᱟ᱾ ᱱᱮᱵᱮᱛᱟᱨ ᱫᱚ ᱥᱟᱱᱟᱢ ᱠᱚᱜᱮ ᱟᱹᱭᱫᱟᱹᱨᱤ ᱨᱮᱭᱟᱜ ᱠᱟᱛᱷᱟ ᱠᱚ ᱦᱩᱫᱤᱥ ᱮᱫᱟ, ᱪᱟᱦᱮ ᱠᱚᱲᱟ ᱠᱟᱱ, ᱪᱟᱦᱮ ᱠᱩᱲᱤ ᱠᱟᱱ᱾ ᱵᱟᱵᱟ, ᱱᱚᱰᱮ ᱫᱚ ᱟᱫᱚ ᱵᱟᱹᱧ ᱛᱟᱦᱮᱱᱟ, ᱟᱵᱚᱣᱟᱜ ᱚᱲᱟᱜ ᱤᱫᱤᱧ ᱢᱮ, ᱱᱩᱱᱟᱹᱜ ᱜᱩᱱᱡᱚᱱ ᱚᱦᱚᱧ ᱥᱟᱦᱟᱣ ᱠᱮᱭᱟ, ᱱᱤ ᱦᱚᱲᱟᱜ ᱠᱟᱹᱢᱤ ᱫᱚ ᱠᱟᱹᱴᱤᱡ ᱦᱚᱸ ᱫᱟᱢ ᱜᱮ ᱵᱟᱝ᱾ ᱢᱮᱱᱠᱷᱟᱱ 16 ᱟᱱᱟ ᱵᱟᱵᱟ ᱛᱮᱠᱚ ᱠᱚ ᱡᱟᱣᱨᱟ ᱟᱠᱟᱱ ᱫᱚ ᱜᱟᱞᱢᱟᱨᱟᱣ ᱮᱫᱟ ᱠᱚ ᱱᱚᱝᱠᱟ ᱠᱟᱛᱮᱫ, ᱦᱮᱸ ᱥᱮ, ᱡᱟᱦᱟᱸ ᱫᱚ ᱚᱱᱠᱟᱱ ᱚᱠᱛᱚ ᱨᱮᱜᱮ ᱨᱩᱯ ᱥᱤᱝ ᱮ ᱥᱮᱴᱮᱨ ᱟᱠᱟᱱᱟ ᱮᱵᱚᱝ ᱚᱸᱰᱮ ᱪᱮᱫ ᱮ ᱞᱟᱹᱭᱮᱫ ᱠᱟᱱᱟ, ᱫᱚᱨᱵᱟᱨ ᱦᱩᱭᱮᱱᱟ, ᱡᱟᱦᱟᱸ ᱫᱚ ᱫᱚᱨᱵᱟᱨ ᱦᱩᱭᱮᱱᱟ, ᱫᱚᱨᱵᱟᱨ ᱨᱮ ᱢᱟᱭᱱᱩ ᱦᱟᱱᱦᱟᱨ ᱜᱮ ᱠᱚ ᱫᱩᱥᱤ ᱠᱮᱫᱮᱭᱟ᱾ ᱯᱟᱲᱟ ᱯᱩᱲᱥᱤ ᱦᱚᱲ ᱠᱚ ᱥᱟᱹᱵᱩᱛ ᱠᱮᱫᱟ ᱵᱟᱝᱢᱟ ᱦᱟᱱᱦᱟᱨ ᱵᱩᱰᱷᱤ ᱛᱟᱭ ᱜᱮ ᱟᱹᱰᱤ ᱠᱷᱚᱨ ᱠᱷᱩᱨᱤᱭᱟᱹ, ᱦᱮᱸ, ᱵᱟᱡᱽᱲᱟ ᱟᱛᱟ ᱞᱮᱠᱟ ᱢᱚᱪᱟ ᱞᱟᱲᱟᱜ ᱛᱟᱭᱟ᱾ ᱦᱮᱸ, ᱠᱟᱹᱢᱤ ᱠᱟᱱ ᱛᱩᱞᱩᱡ ᱦᱚᱸᱭ ᱠᱩᱵᱩᱫ ᱠᱩᱵᱩᱫᱚᱜᱼᱟ᱾ ᱟᱨ ᱥᱟᱭᱠᱮᱞ ᱨᱮᱰᱤᱭᱳ ᱦᱚᱲ ᱥᱚᱢᱟᱡᱽ ᱨᱮᱫᱚ ᱪᱮᱫ ᱨᱮᱭᱟᱜ ᱡᱟᱭᱛᱩᱠ? ᱵᱟᱯᱞᱟ ᱡᱚᱠᱷᱟᱱ ᱵᱟᱱᱟᱨ ᱢᱟᱹᱡᱷᱤ ᱟᱛᱮᱫ ᱡᱟᱭᱛᱩᱠ ᱨᱮᱭᱟᱜ ᱠᱟᱛᱷᱟ ᱛᱚ ᱜᱟᱯᱟᱞᱢᱟᱨᱟᱣ ᱵᱟᱹᱱᱩᱜᱼᱟ᱾ ᱛᱟᱦᱚᱞᱮ ᱪᱮᱫᱟᱜ ᱱᱚᱣᱟ ᱞᱟᱹᱭᱛᱮ ᱠᱤᱢᱤᱱ ᱛᱮᱫ ᱮ ᱠᱷᱤᱡᱞᱟᱹᱣᱮᱭᱟ? 16 ᱟᱱᱟ ᱵᱟᱵᱟ ᱛᱮᱠᱚ ᱵᱟᱹᱭᱥᱟᱹᱠᱷ ᱯᱩᱭᱥᱟᱹ ᱠᱚ ᱦᱟᱛᱟᱣ ᱠᱮᱫᱟ ᱟᱨ ᱮᱱ ᱦᱤᱞᱳᱜ ᱫᱚᱠᱚ ᱥᱟᱢᱠᱟ ᱥᱟᱹᱴᱤ ᱠᱟᱫ ᱠᱚᱣᱟ, ᱦᱮᱸᱥᱮ᱾ ᱱᱚᱣᱟ ᱞᱮᱠᱟᱛᱮ ᱡᱟᱦᱟᱸ ᱫᱚ ᱱᱚᱣᱟ ᱡᱟᱦᱟᱸ ᱥᱟᱢᱠᱟ ᱥᱟᱹᱴᱤ ᱠᱟᱹᱦᱱᱤ ᱫᱚ ᱢᱩᱪᱟᱹᱫ ᱟᱠᱟᱱᱟ᱾ ᱟᱨ ᱱᱚᱰᱮ ᱡᱟᱦᱟᱸ ᱵᱚᱱ ᱧᱮᱞ ᱠᱮᱫᱟ ᱡᱮ ᱥᱚᱢᱟᱡᱽ ᱨᱮᱱᱟᱜ ᱡᱟᱦᱟᱸ ᱫᱚ ᱢᱤᱫᱴᱟᱝ ᱥᱤᱥᱴᱮᱢ ᱥᱮ ᱵᱮᱵᱚᱥᱛᱷᱟ ᱟᱵᱚᱣᱟᱜ ᱡᱮ ᱵᱟᱯᱞᱟ ᱨᱮ ᱡᱟᱦᱟᱸ ᱜᱚᱱᱯᱚᱱ ᱮᱢ ᱨᱮᱱᱟᱜ ᱠᱟᱛᱷᱟ, ᱮᱵᱚᱝ ᱚᱱᱟ ᱞᱮᱠᱟᱛᱮ ᱡᱟᱦᱟᱸ ᱫᱚ ᱱᱚᱰᱮ ᱢᱟᱭᱱᱚ ᱡᱟᱶᱟᱭ, ᱦᱮᱸ, ᱡᱟᱦᱟᱸ ᱫᱚ ᱡᱟᱦᱟᱸ ᱟᱛᱳ ᱵᱚᱱ ᱧᱟᱢ ᱠᱮᱫᱟ ᱫᱩᱞᱟᱪᱩᱞᱟ, ᱚᱱᱟ ᱟᱛᱳ᱾ ᱟᱨ ᱱᱚᱰᱮ ᱨᱩᱯᱥᱤᱝ ᱨᱮᱱ ᱡᱟᱦᱟᱸ ᱨᱩᱯᱥᱤᱝᱟᱜ ᱜᱷᱟᱨᱚᱸᱡᱽ ᱨᱮ ᱡᱟᱦᱟᱸ ᱠᱚ ᱧᱮᱞ ᱜᱷᱚᱴᱚᱱᱟ ᱜᱷᱚᱴᱟᱜ ᱠᱟᱱᱟ, ᱮᱵᱚᱝ ᱚᱱᱟ ᱞᱮᱠᱟᱛᱮ ᱨᱩᱯᱥᱤᱝ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱟᱡ, ᱡᱟᱦᱟᱸ ᱫᱚᱵᱚᱱ ᱧᱮᱞᱮᱫ ᱠᱟᱱᱟ ᱡᱮ ᱯᱳᱭᱞᱳ ᱠᱷᱚᱱ ᱱᱚᱣᱟ ᱟᱲᱮ ᱠᱟᱹᱦᱱᱤ ᱫᱚᱵᱚᱱ ᱛᱚᱞᱟᱥ ᱞᱟᱹᱜᱤᱫ᱾ ᱮᱵᱚᱝ ᱱᱚᱣᱟ ᱨᱮ ᱠᱟᱹᱦᱱᱤ ᱠᱷᱚᱱᱟᱜ ᱡᱟᱦᱟᱸ ᱠᱩᱠᱞᱤ ᱠᱚ ᱦᱮᱡ ᱫᱟᱲᱮᱭᱟᱜᱼᱟ ᱡᱮ ᱥᱟᱢᱠᱟ ᱥᱟᱹᱴᱤ ᱨᱮᱱᱟᱜ ᱡᱟᱦᱟᱸ ᱢᱮᱱᱮᱛ ᱪᱮᱫ ᱠᱟᱱᱟ, ᱚᱱᱟ᱾ ᱫᱚᱥᱟᱨ ᱠᱟᱛᱷᱟ ᱦᱩᱭᱩᱜ ᱠᱟᱱᱟ, ᱱᱚᱣᱟ ᱠᱟᱹᱦᱱᱤ ᱫᱚ ᱚᱠᱟ ᱠᱟᱹᱦᱱᱤ ᱯᱩᱛᱷᱤ ᱠᱷᱚᱱ ᱦᱟᱛᱟᱣ ᱟᱠᱟᱱᱟ ᱮᱵᱚᱝ ᱚᱠᱚᱭᱟᱜ ᱚᱞ ᱠᱟᱱᱟ, ᱟᱨ ᱱᱚᱣᱟ ᱠᱟᱹᱦᱱᱤ ᱨᱮᱱ ᱢᱩᱬᱩᱫ ᱪᱩᱨᱤᱛ ᱫᱚ ᱚᱠᱚᱭ ᱠᱟᱱᱟᱭ? ᱱᱚᱰᱮ ᱫᱚ ᱨᱩᱯᱥᱤᱝ᱾ ᱟᱨ ᱨᱩᱯᱥᱤᱝ ᱨᱮᱱ ᱛᱤᱱᱟᱹᱜ ᱜᱤᱫᱽᱨᱟᱹ ᱛᱟᱭ? ᱠᱚᱲᱟ ᱜᱤᱫᱽᱨᱟᱹ ᱮᱵᱚᱝ ᱠᱩᱲᱤ ᱜᱤᱫᱽᱨᱟᱹ ᱢᱤᱞᱮ ᱡᱷᱚᱛᱚ ᱛᱮ ᱯᱟᱸᱪ ᱡᱚᱱᱟ ᱠᱚ᱾ ᱛᱟᱨ ᱢᱚᱫᱽᱫᱷᱮ ᱢᱟᱨᱟᱝ ᱠᱩᱲᱤ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱢᱟᱭᱱᱚ, ᱟᱨ ᱠᱚᱲᱟ ᱜᱤᱫᱽᱨᱟᱹ ᱠᱚᱣᱟᱜ ᱧᱩᱛᱩᱢ ᱱᱚᱰᱮ ᱠᱤᱱᱛᱩ ᱵᱟᱝ ᱧᱟᱢᱚᱜ ᱠᱟᱱᱟ᱾ ᱥᱟᱢᱠᱟ ᱥᱟᱹᱴᱤ ᱡᱟᱦᱟᱸ ᱠᱟᱹᱦᱱᱤ ᱠᱟᱱᱟ ᱮᱵᱚᱝ ᱱᱚᱰᱮ ᱫᱚ ᱡᱟᱦᱟᱸ ᱫᱚ ᱢᱤᱫᱴᱟᱝ ᱠᱟᱛᱷᱟ ᱥᱚᱢᱟᱡᱽ ᱵᱤᱨᱩᱫᱷ ᱨᱮᱱᱟᱜ ᱡᱟᱦᱟᱸ ᱠᱟᱹᱢᱤ ᱢᱤᱫᱴᱟᱝ ᱡᱟᱦᱟᱸ ᱫᱚ ᱡᱟᱭᱛᱩᱠ ᱥᱮ ᱯᱚᱱ ᱨᱮᱱᱟᱜ ᱠᱟᱛᱷᱟ ᱡᱟᱦᱟᱸ ᱞᱮᱠᱟᱛᱮ ᱨᱮᱰᱤᱭᱳ ᱟᱨ ᱥᱟᱭᱠᱮᱞ ᱡᱟᱦᱟᱸ ᱫᱚ ᱢᱟᱭᱱᱚ ᱡᱟᱶᱟᱭ ᱜᱚᱢᱠᱮ ᱠᱷᱚᱡᱽ ᱞᱮᱫ ᱛᱟᱦᱮᱸ ᱠᱟᱱᱟ, ᱡᱟᱦᱟᱸ ᱫᱚ ᱱᱚᱰᱮ, ᱛᱟᱨᱯᱚᱨ ᱢᱟᱭᱱᱚ ᱢᱮᱱᱫᱚ ᱨᱩᱯᱥᱤᱝ ᱡᱟᱦᱟᱸ ᱮᱨᱟ ᱞᱮᱠᱟᱛᱮ ᱡᱟᱦᱟᱸᱭ ᱫᱚ ᱢᱮᱱᱟᱭ ᱠᱟᱫᱮᱭᱟ ᱥᱟᱫᱽᱨᱤ, ᱦᱮᱸ᱾ ᱛᱚ ᱱᱚᱣᱟ ᱠᱚ ᱡᱟᱦᱟᱸ ᱠᱟᱛᱷᱟ ᱠᱚ ᱞᱟᱹᱭ ᱦᱩᱭᱱᱟ ᱡᱮ ᱱᱚᱣᱟ ᱠᱚ ᱡᱤᱱᱤᱥ ᱢᱮᱱᱫᱚ ᱨᱩᱯᱥᱤᱝ, ᱥᱟᱫᱽᱨᱤ, ᱢᱟᱭᱱᱚ ᱟᱨ ᱢᱟᱭᱱᱚᱣᱟᱜ ᱡᱟᱶᱟᱭ ᱚᱲᱟᱜ ᱡᱟᱦᱟᱸ ᱟᱛᱳ ᱠᱟᱱᱟ ᱫᱚᱞᱟᱪᱩᱫ ᱥᱮ ᱪᱮᱫ ᱵᱚᱱ ᱧᱮᱞ ᱠᱮᱫᱟ᱾ ᱛᱚ ᱚᱱᱟ ᱫᱤᱥᱟᱹ ᱫᱚᱦᱚ ᱞᱮᱠᱷᱟᱱ ᱜᱮ ᱦᱩᱭᱩᱜᱼᱟ ᱱᱚᱣᱟ ᱠᱟᱹᱦᱱᱤ ᱠᱷᱚᱱᱟᱜ᱾ ᱮᱵᱚᱝ ᱱᱚᱝᱠᱟᱱᱟᱜ ᱠᱟᱹᱦᱱᱤ ᱫᱚ ᱨᱤᱰᱤᱝ ᱯᱟᱲᱦᱟᱣ ᱮᱵᱚᱝ ᱱᱚᱸᱰᱮ ᱠᱷᱚᱱᱟᱜ ᱡᱟᱦᱟᱸ ᱠᱩᱠᱞᱤ ᱠᱚ ᱦᱤᱡᱩᱜᱼᱟ, ᱛᱚ ᱱᱚᱣᱟ ᱠᱟᱹᱦᱱᱤ ᱵᱷᱟᱞᱮ ᱴᱷᱤᱠ ᱛᱮ ᱪᱤᱠᱟᱹ ᱯᱟᱲᱦᱟᱣ ᱞᱮᱠᱷᱟᱱ ᱜᱮ ᱦᱩᱭᱩᱜᱼᱟ, ᱦᱮᱸᱥᱮ᱾ ᱛᱚ ᱚᱱᱠᱟᱱᱟᱜ ᱡᱟᱦᱟᱸ ᱟᱱᱰᱟᱨᱞᱟᱭᱤᱱ ᱠᱳᱴᱮᱥᱚᱱ ᱠᱟᱹᱦᱱᱤ ᱠᱚᱫᱚ ᱱᱚᱰᱮ ᱫᱚ ᱠᱤᱱᱛᱩ ᱵᱟᱹᱱᱩᱜ ᱟᱠᱟᱫᱟ᱾ ᱡᱮ ᱱᱚᱰᱮ ᱡᱟᱦᱟᱸ ᱪᱮᱫ ᱟᱛᱳ ᱵᱚᱱ ᱧᱟᱢᱮᱫ ᱠᱟᱱᱟ, ᱟᱛᱳ ᱧᱩᱛᱩᱢ ᱪᱮᱫ ᱱᱚᱰᱮ? ᱚᱸᱰᱮ ᱡᱟᱦᱟᱸ ᱫᱚ ᱟᱛᱳ ᱧᱩᱛᱩᱢ ᱠᱟᱱᱟ ᱪᱮᱫ? ᱫᱮᱞᱟᱝ ᱠᱚᱪᱟ ᱟᱛᱳ, ᱡᱟᱦᱟᱸ ᱫᱚ ᱢᱟᱭᱱᱚᱣᱟᱜ ᱡᱟᱶᱟᱭ ᱚᱲᱟᱜ ᱛᱟᱦᱮᱸ ᱠᱟᱱᱟ, ᱦᱮᱸ ᱥᱮ᱾ ᱱᱚᱣᱟ ᱞᱮᱠᱟᱛᱮ ᱱᱚᱣᱟ ᱫᱤᱥᱟᱹ ᱫᱚᱦᱚᱭᱮᱫ ᱛᱟᱵᱚᱱ ᱫᱮᱞᱟᱝ ᱠᱚᱪᱟ ᱟᱛᱳ, ᱡᱟᱦᱟᱸ ᱫᱚ ᱢᱟᱭᱱᱚ ᱠᱚ ᱡᱟᱶᱟᱭ ᱞᱮᱫᱮ ᱛᱟᱵᱚᱱ, ᱡᱟᱶᱟᱭ ᱚᱲᱟᱜ ᱠᱟᱱ ᱛᱟᱭᱟ᱾ ᱮᱵᱚᱝ ᱚᱸᱰᱮ ᱜᱮ ᱠᱤᱱᱛᱩ ᱡᱟᱦᱟᱸ ᱫᱚ ᱨᱩᱯᱥᱤᱝ ᱠᱤᱱᱛᱩ ᱟᱡ ᱢᱟᱨᱟᱝ ᱠᱩᱲᱤ ᱜᱤᱫᱽᱨᱟᱹ ᱴᱷᱮᱱ ᱦᱤᱨᱤ ᱪᱟᱞᱟᱜ ᱠᱟᱱ ᱛᱟᱦᱮᱸ ᱠᱟᱱᱟᱭ, ᱦᱮᱸ ᱥᱮ᱾ ᱟᱨ ᱦᱤᱨᱤ ᱪᱟᱞᱟᱣ ᱠᱟᱛᱮ ᱪᱮᱫ ᱜᱷᱚᱴᱚᱱᱟᱭ ᱧᱮᱞ ᱠᱮᱫᱟ, ᱚᱱᱟ ᱦᱚᱸ ᱫᱤᱥᱟᱹ ᱫᱚᱦᱚᱭ ᱦᱩᱭᱩᱜᱼᱟ᱾ ᱟᱨ ᱛᱟᱨᱯᱚᱨᱮ ᱪᱮᱫ ᱜᱷᱚᱴᱚᱱᱟ ᱜᱷᱚᱴᱟᱣ ᱮᱱᱟ, ᱚᱱᱟ ᱨᱮᱱᱟᱜ ᱠᱟᱛᱷᱟ ᱦᱚᱸ ᱫᱤᱥᱟᱹ ᱫᱚᱦᱚᱭ ᱦᱩᱭᱩᱜᱼᱟ ᱱᱚᱣᱟ ᱠᱟᱹᱦᱱᱤ ᱨᱮ᱾ ᱮᱸᱰᱮᱠᱷᱟᱱ ᱜᱮ ᱱᱚᱣᱟ ᱠᱟᱹᱦᱱᱤ ᱠᱷᱚᱱᱟᱜ ᱫᱚ ᱠᱤᱱᱛᱩ ᱱᱚᱣᱟ ᱠᱚ ᱢᱮᱱ ᱢᱮᱱ ᱠᱟᱛᱷᱟ ᱫᱤᱥᱟᱹ ᱫᱚᱦᱚ ᱞᱮᱠᱷᱟᱱ ᱜᱮ ᱱᱚᱣᱟ ᱠᱟᱹᱦᱱᱤ ᱠᱷᱚᱱᱟᱜ ᱫᱚ ᱚᱱᱠᱟᱱᱟᱜ ᱠᱩᱠᱞᱤ ᱠᱚ ᱦᱮᱡ ᱫᱟᱲᱮᱭᱟᱜᱼᱟ ᱮᱵᱚᱝ ᱚᱱᱟ ᱠᱩᱠᱞᱤ ᱠᱚᱨᱮᱱᱟᱜ ᱛᱮᱞᱟ ᱮᱢ ᱜᱟᱱᱚᱜᱼᱟ᱾ ᱢᱟ ᱮᱱᱠᱷᱟᱱ ᱱᱤᱛᱚᱜ ᱡᱟᱦᱟᱸ ᱱᱚᱰᱮ ᱜᱤᱧ ᱢᱩᱪᱟᱹᱫ ᱮᱫᱟ᱾ ᱟᱨᱚ ᱮᱴᱟᱜ ᱡᱟᱦᱟᱸ ᱠᱟᱹᱦᱱᱤ ᱢᱮᱱᱟᱜ ᱠᱚᱣᱟ, ᱚᱱᱟ ᱠᱟᱹᱦᱱᱤ ᱠᱚᱦᱚᱸ ᱯᱚᱨᱮᱛᱮ ᱯᱟᱲᱦᱟᱜ ᱦᱩᱭᱩᱜᱼᱟ ᱟᱨ ᱠᱩᱠᱞᱤ ᱠᱚ ᱜᱟᱞᱚᱪ ᱦᱩᱭᱩᱜᱼᱟ᱾